ᱢᱮᱛᱟᱞᱤᱧᱟ ᱱᱩᱭ ᱫᱚ ᱠᱚᱠᱱᱟ ᱠᱚᱝᱠᱟ ᱦᱚᱸᱭ ᱠᱚᱝᱠᱟ ᱜᱮᱭᱟ ᱯᱟᱞᱮᱱ᱾ ᱟᱫᱚᱞᱤᱧ ᱢᱮᱱᱟ ᱱᱟᱯᱟᱭ ᱡᱤᱱᱤᱥ ᱠᱟᱱ ᱜᱮᱭᱟ, ᱠᱚᱢ ᱥᱮ ᱠᱚᱢ ᱠᱚᱝᱠᱟ ᱧᱩᱛᱩᱢ ᱛᱮ ᱨᱮᱦᱚᱸ ᱯᱮ ᱩᱭᱦᱟᱹᱨᱮᱫ ᱞᱤᱧᱟ᱾ ᱢᱟᱹᱡᱷᱤ ᱟᱹᱨᱤ ᱟᱹᱰᱤ ᱠᱮᱴᱮᱡᱼᱟ᱾ ᱛᱮᱦᱮᱧ ᱟᱯᱮ ᱥᱟᱱᱛᱷᱟᱞ ᱫᱤᱥᱚᱢ ᱨᱤᱱ ᱪᱮ ᱵᱟᱝ ᱥᱟᱱᱛᱷᱟᱞ ᱯᱟᱨᱜᱟᱱᱟ ᱨᱤᱱ ᱢᱟᱹᱡᱷᱤ ᱠᱚ ᱡᱩᱫᱤ ᱯᱮ ᱵᱩᱡᱷᱟᱹᱣ ᱫᱟᱲᱮᱭᱟᱜᱼᱟ, ᱮᱱᱠᱷᱟᱱ ᱱᱚᱰᱮ ᱨᱤᱱ ᱡᱟᱦᱟᱸ ᱛᱤᱱᱟᱹᱜ ᱜᱮ ᱯᱨᱚᱥᱟᱥᱚᱱᱤᱠ ᱠᱚ ᱪᱮ ᱵᱟᱝ ᱱᱚᱰᱮ ᱨᱤᱱ ᱨᱟᱡᱽᱟᱹᱨᱤ ᱨᱤᱱ ᱦᱚᱲ ᱠᱚᱦᱚᱸ ᱟᱯᱮᱭᱟᱜ ᱛᱤ ᱠᱟᱹᱴᱩᱵ ᱨᱮ ᱪᱩᱯᱩᱫ ᱠᱟᱛᱮ ᱯᱮ ᱫᱚᱦᱚ ᱫᱟᱲᱮᱭᱟᱠᱚᱣᱟ᱾ ᱟᱨ ᱡᱩᱣᱟᱹᱱ ᱠᱚᱲᱟ ᱠᱚᱦᱚᱸ ᱡᱩᱫᱤ ᱢᱟᱹᱡᱷᱤ ᱵᱟᱵᱟᱣᱟᱜ ᱟᱹᱭᱩᱨ ᱛᱮ ᱟᱸᱫᱮ ᱛᱮ ᱡᱩᱣᱟᱹᱱ ᱠᱩᱲᱤ ᱜᱤᱫᱽᱨᱟᱹ ᱠᱚᱦᱚᱸ ᱢᱟᱹᱡᱷᱤ ᱟᱭᱳᱣᱟᱜ ᱟᱹᱭᱩᱨ ᱛᱮ ᱪᱮ ᱵᱟᱝ ᱱᱟᱭᱠᱮ ᱟᱭᱳ ᱪᱮ ᱯᱟᱨᱟᱱᱤᱠ ᱟᱭᱳ ᱪᱮ ᱵᱟᱝ ᱜᱚᱰᱮᱛ ᱟᱭᱳ ᱱᱩᱠᱩ ᱠᱚᱣᱟᱜ ᱟᱹᱭᱩᱨ ᱛᱮᱯᱮ ᱪᱟᱞᱟᱜ ᱠᱷᱟᱱ ᱯᱟᱞᱮᱫ ᱮᱴᱟᱜ ᱦᱚᱲ ᱞᱮᱠᱟ ᱥᱚᱢᱤᱛᱤ ᱪᱮ ᱥᱚᱝᱜᱚᱴᱷᱚᱱ ᱵᱮᱱᱟᱣ ᱨᱮᱱᱟᱝ ᱫᱚᱨᱠᱟᱨ ᱦᱚᱸ ᱵᱟᱝ ᱦᱩᱭᱩᱜᱼᱟ᱾ ᱟᱨ ᱱᱤᱡᱮᱨ ᱱᱤᱡᱮᱨ ᱟᱹᱛᱩ ᱨᱮ, ᱱᱤᱡᱮᱨ ᱱᱤᱡᱮᱨ ᱟᱹᱛᱩ ᱨᱮ ᱟᱯᱮ ᱱᱤᱡᱮ ᱛᱮᱜᱮ ᱟᱯᱮᱭᱟᱜ ᱡᱟᱹᱛᱤ ᱥᱟᱶᱛᱟ ᱟᱹᱨᱤᱪᱟᱹᱞᱤ ᱥᱟᱶ ᱥᱟᱶᱛᱮ ᱮᱱᱮᱡ ᱥᱮᱨᱮᱧ, ᱮᱡᱩᱠᱮᱥᱚᱱ, ᱥᱟᱱᱟᱢᱟᱜ ᱡᱤᱱᱤᱥ ᱯᱮ ᱵᱟᱧᱪᱟᱣ ᱫᱟᱲᱮᱭᱟᱜᱼᱟ ᱟᱨ ᱯᱮ ᱞᱟᱦᱟ ᱫᱟᱲᱮᱭᱟᱜᱼᱟ᱾ ᱚᱱᱟ ᱠᱚ ᱤᱫᱤ ᱟᱛᱮᱫ ᱜᱮ ᱟᱯᱮ ᱠᱚ ᱛᱟᱞᱟᱨᱮ ᱠᱤᱪᱷᱩ ᱜᱟᱱ ᱠᱟᱛᱷᱟ ᱞᱤᱧ ᱫᱚᱦᱚᱭᱮᱫᱼᱟ, ᱡᱟᱦᱟᱸ ᱟᱞᱮ ᱫᱤᱥᱚᱢ ᱥᱮᱫ ᱟᱞᱮ ᱞᱮ ᱠᱟᱹᱢᱤ ᱠᱟᱱᱟ ᱟᱨ ᱚᱱᱟ ᱠᱟᱹᱢᱤ ᱠᱚ ᱟᱹᱰᱤ ᱡᱳᱨ ᱥᱟᱠᱥᱮᱥ ᱟᱠᱟᱱᱟ᱾ ᱡᱟᱦᱟᱸ ᱠᱟᱹᱢᱤ ᱠᱚ ᱟᱞᱮ ᱫᱚᱞᱮ ᱢᱮᱛᱟᱜᱟᱜᱼᱟ ᱜᱨᱟᱢ ᱥᱟᱵᱷᱟ ᱨᱮᱱᱟᱝ ᱫᱩᱯᱲᱩᱵ, ᱜᱨᱟᱢ ᱥᱟᱵᱷᱟ ᱨᱮᱱᱟᱝ ᱜᱟᱞᱚᱪ, ᱟᱨ ᱜᱨᱟᱢ ᱥᱟᱵᱷᱟ ᱱᱤᱡᱮ ᱛᱮ ᱛᱟᱹᱭᱟᱭ ᱟᱡᱟᱜ ᱟᱹᱛᱩ ᱨᱮ ᱪᱮᱫ ᱦᱩᱭᱩᱜ ᱫᱚᱨᱠᱟᱨ ᱟᱨ ᱪᱮᱫ ᱵᱟᱝ ᱦᱩᱭᱩᱜ ᱫᱚᱨᱠᱟᱨ, ᱪᱮᱫ ᱦᱩᱭᱩᱜ ᱠᱟᱱᱟ ᱚᱱᱟ ᱦᱚᱸ ᱧᱮᱞᱟ ᱟᱨ ᱪᱮᱫ ᱵᱟᱝ ᱦᱩᱭᱩᱜ ᱠᱟᱱᱟ ᱚᱱᱟ ᱦᱚᱸ ᱧᱮᱞᱟ᱾ ᱱᱚᱣᱟ ᱫᱚ ᱜᱨᱟᱢ ᱥᱟᱵᱷᱟ ᱨᱮᱱᱟᱝ ᱚᱫᱷᱤᱠᱟᱨ, ᱡᱟᱦᱟᱸ ᱢᱟᱹᱡᱷᱤ ᱵᱟᱵᱟ ᱠᱚᱠᱚ ᱧᱟᱢ ᱟᱠᱟᱫᱼᱟ, ᱯᱟᱨᱚᱢᱯᱚᱨᱤᱠ ᱥᱟᱢᱟᱡᱤᱠ ᱢᱟᱹᱡᱷᱤ ᱵᱟᱵᱟ ᱠᱚ ᱥᱣᱟᱥᱟᱥᱚᱱ ᱵᱮᱵᱚᱥᱛᱷᱟ ᱨᱮᱱ ᱠᱚ ᱧᱟᱢ ᱟᱠᱟᱫᱼᱟ᱾ ᱚᱱᱟ ᱥᱟᱶ ᱥᱟᱶᱛᱮ ᱵᱷᱟᱨᱚᱛ ᱫᱤᱥᱚᱢᱟᱜ ᱥᱚᱝᱵᱤᱫᱷᱟᱱ ᱨᱮᱦᱚᱸ ᱟᱹᱰᱤ ᱟᱭᱢᱟ ᱟᱵᱚᱣᱟᱜ ᱚᱫᱷᱤᱠᱟᱨ ᱢᱮᱱᱟᱜ᱾ ᱚᱱᱟ ᱚᱫᱷᱤᱠᱟᱨ ᱨᱮ ᱥᱤᱨᱤᱯ ᱵᱟᱨᱭᱟ ᱯᱮᱭᱟ ᱜᱮ ᱚᱫᱷᱤᱠᱟᱨ ᱞᱤᱧ ᱞᱟᱹᱭᱟ, ᱡᱟᱦᱟᱸ ᱟᱵᱚ ᱞᱟᱹᱜᱤᱫ ᱞᱟᱹᱠᱛᱤᱭᱟ᱾ ᱟᱨ ᱡᱟᱦᱟᱸ ᱵᱟᱭ ᱞᱟᱹᱠᱛᱤᱭᱟ, ᱚᱱᱟ ᱫᱚ ᱡᱚᱠᱷᱚᱱ ᱯᱷᱨᱤ ᱴᱟᱭᱤᱢ ᱨᱮ ᱟᱯᱮ ᱯᱮ ᱜᱟᱞᱢᱟᱨᱟᱜᱼᱟ, ᱩᱱ ᱡᱚᱦᱚᱜ ᱵᱚᱱ ᱜᱟᱞᱢᱟᱨᱟᱜᱼᱟ᱾ ᱟᱨᱴᱤᱠᱟᱞ 13 ᱠᱟ 3, ᱱᱚᱣᱟ ᱟᱹᱰᱤ ᱡᱟᱹᱨᱩᱨᱤᱭᱟ᱾ ᱛᱮᱦᱮᱧ ᱡᱟᱦᱟᱸ ᱥᱚᱦᱨᱟᱭ ᱵᱚᱱ ᱵᱚᱸᱜᱟᱜ ᱠᱟᱱᱟ, ᱢᱟᱭᱟᱝ ᱵᱚᱱ ᱡᱚᱨᱚᱭᱮᱜᱼᱟ, ᱥᱤᱸᱫᱩᱨ ᱵᱚᱱ ᱴᱤᱰᱟᱹᱜᱮᱜᱼᱟ, ᱱᱚᱣᱟ ᱨᱮᱱᱟᱝ ᱚᱫᱷᱤᱠᱟᱨ ᱫᱚ ᱦᱩᱭᱩᱜ ᱠᱟᱱᱟ ᱟᱨᱴᱤᱠᱟᱞ 33 ᱠᱟ᱾ ᱱᱚᱣᱟ ᱡᱮᱛᱮ ᱦᱚᱲ ᱩᱭᱦᱟᱹᱨ ᱠᱟᱜ ᱢᱟ, ᱡᱟᱦᱟᱸ ᱢᱟᱭᱟᱝ ᱯᱮ ᱡᱚᱨᱚᱭᱮᱜᱼᱟ, ᱵᱚᱸᱜᱟ ᱨᱮᱱᱟᱝ ᱚᱫᱷᱤᱠᱟᱨ, ᱵᱟᱹᱞᱤ ᱯᱨᱚᱛᱷᱟ ᱨᱮᱱᱟᱝ ᱚᱫᱷᱤᱠᱟᱨ, ᱠᱩᱞᱤ ᱯᱮ ᱠᱷᱟᱱ ᱠᱚ ᱚᱠᱟ ᱨᱮᱯᱮ ᱧᱟᱢ ᱠᱮᱜᱼᱟ, ᱚᱠᱚᱭᱮ ᱮᱢ ᱟᱠᱟᱫ ᱯᱮᱭᱟ? ᱜᱟᱯᱟ ᱫᱤᱱ ᱡᱤᱦᱚᱞ ᱠᱚ ᱤᱫᱤ ᱯᱮᱭᱟ᱾ ᱟᱹᱰᱤ ᱦᱚᱲ ᱠᱚ ᱱᱚᱝᱠᱟ ᱛᱮ ᱡᱤᱦᱚᱞ ᱰᱟᱝᱨᱤ ᱵᱚᱸᱜᱟ ᱠᱷᱟᱹᱛᱤᱨ ᱠᱚ ᱤᱫᱤ ᱟᱠᱟᱫ ᱠᱚᱣᱟ᱾ ᱞᱟᱦᱟ ᱛᱮ ᱱᱩᱠᱩ ᱱᱚᱣᱟ ᱟᱨᱴᱤᱠᱟᱞ ᱛᱮᱠᱚ ᱵᱟᱧᱪᱟᱣ ᱟᱠᱟᱱᱟ ᱠᱤ ᱟᱞᱮᱭᱟᱜ ᱥᱣᱟᱥᱟᱥᱚᱱ ᱵᱮᱵᱚᱥᱛᱷᱟ ᱨᱮ ᱵᱚᱸᱜᱟ ᱵᱩᱨᱩ ᱨᱮᱱᱟᱜ ᱚᱫᱷᱤᱠᱟᱨ ᱥᱚᱝᱵᱤᱫᱷᱟᱱ ᱮ ᱮᱢ ᱟᱠᱟᱫ ᱞᱮᱭᱟ᱾ ᱱᱚᱣᱟ ᱚᱫᱷᱤᱠᱟᱨ ᱛᱮ ᱟᱞᱮ ᱟᱨᱴᱤᱠᱚᱞ 33 ᱠᱟ ᱨᱮᱱᱟᱜ ᱚᱫᱷᱤᱠᱟᱨ ᱛᱮ ᱥᱤᱸᱫᱩᱨ ᱪᱚᱰᱚᱨ ᱴᱷᱮᱱ ᱠᱷᱚᱱ ᱡᱷᱟᱨ ᱫᱟᱜ ᱡᱟᱦᱟᱸ ᱵᱚᱱ ᱢᱮᱛᱟᱜ ᱠᱟᱱᱟ ᱦᱟᱺᱰᱤ, ᱚᱱᱟ ᱵᱚᱱ ᱪᱚᱰᱚᱨᱮᱜᱼᱟ, ᱚᱱᱟ ᱥᱟᱶᱛᱮ ᱢᱟᱭᱟᱢ ᱵᱚᱱ ᱡᱚᱨᱚᱭᱮᱜᱼᱟ᱾ ᱟᱨ ᱱᱚᱣᱟ ᱫᱷᱟᱹᱨᱛᱤ ᱨᱮ ᱡᱟᱦᱟᱸ ᱨᱮ ᱥᱤᱧᱚᱛ ᱫᱤᱥᱚᱢ ᱨᱮ ᱡᱟᱦᱟᱸ ᱢᱟᱱᱣᱟ ᱠᱚ ᱡᱤᱣᱤᱫ ᱢᱮᱱᱟᱜ ᱵᱚᱱᱟ, ᱱᱚᱣᱟ ᱢᱟᱭᱟᱢ ᱢᱟᱱᱣᱟ ᱠᱚ ᱵᱚᱸᱜᱟ ᱵᱩᱨᱩ ᱵᱚᱱ ᱩᱢᱟᱹᱲ ᱯᱮᱨᱮᱡᱮᱫ ᱠᱚᱣᱟ᱾ ᱱᱚᱣᱟ ᱚᱫᱷᱤᱠᱟᱨ ᱠᱟᱱᱟ᱾ ᱱᱚᱣᱟ ᱵᱟᱰᱟᱭ ᱫᱚᱨᱠᱟᱨ ᱠᱟᱱᱟ᱾ ᱱᱮᱛᱟᱨ ᱨᱮᱱ ᱚᱞᱚᱜ ᱯᱟᱲᱦᱟᱜ ᱠᱩᱲᱤ ᱜᱤᱫᱽᱨᱟᱹ ᱠᱚ ᱥᱤᱨᱯ ᱮᱡᱩᱠᱮᱥᱚᱱ ᱥᱤᱞᱮᱵᱟᱥ ᱮᱠᱞᱟ ᱫᱚ ᱟᱞᱚᱯᱮ ᱵᱟᱰᱟᱭᱟ, ᱠᱚᱱᱥᱴᱤᱴᱤᱭᱩᱥᱚᱱ ᱥᱤᱞᱮᱵᱟᱥ ᱦᱚᱸ ᱵᱟᱰᱟᱭ ᱯᱮ ᱟᱨ ᱥᱳᱥᱟᱞ ᱥᱤᱞᱮᱵᱟᱥ ᱦᱚᱸ ᱵᱟᱰᱟᱭ ᱯᱮ᱾ ᱱᱤᱡᱮᱨᱤᱡ ᱢᱟᱹᱡᱷᱤ ᱵᱟᱵᱟᱣᱟᱜ ᱫᱟᱲᱮ ᱪᱮᱫ ᱠᱟᱱᱟ ᱟᱨ ᱩᱱᱤ ᱢᱟᱹᱡᱷᱤ ᱵᱟᱵᱟ ᱤᱧᱟᱹᱜ ᱟᱜᱟᱢ ᱫᱤᱱ ᱨᱮ ᱪᱮᱫ ᱠᱟᱹᱢᱤ ᱮᱢᱟᱭ, ᱠᱩᱲᱤ ᱜᱤᱫᱽᱨᱟᱹ ᱠᱚᱢᱟ ᱱᱤᱥᱪᱤᱛ ᱜᱮ ᱠᱟᱱᱟ᱾ ᱪᱮᱫᱟᱜ ᱠᱤ ᱟᱹᱰᱤ ᱜᱟᱱ ᱱᱮᱛᱟᱨᱟᱜ ᱵᱟᱯᱞᱟ ᱱᱤᱡᱮ ᱛᱮᱜᱮ ᱦᱩᱭᱩᱜ ᱠᱟᱱᱟ, ᱡᱟᱦᱟᱸ ᱟᱞᱮ ᱥᱮᱫ ᱫᱚᱞᱮ ᱢᱮᱛᱟᱜᱼᱟ ᱜᱩᱲᱫᱟᱹᱣ ᱧᱟᱯᱟᱢ᱾ ᱱᱚᱝᱠᱟᱛᱮ ᱟᱹᱰᱤ ᱜᱟᱱ ᱠᱟᱹᱢᱤ ᱪᱟᱞᱟᱜ ᱠᱟᱱᱟ᱾ ᱫᱚᱥᱟᱨ ᱨᱮ ᱦᱩᱭᱩᱜ ᱠᱟᱱᱟ ᱯᱟᱸᱪᱣᱤ ᱚᱱᱩᱥᱩᱪᱤᱛ ᱪᱷᱮᱛᱨᱚ᱾ ᱵᱷᱟᱨᱚᱛ ᱫᱤᱥᱚᱢ ᱨᱮ ᱯᱮᱭᱟ ᱜᱚᱴᱟᱝ ᱨᱩᱞ ᱦᱤᱥᱟᱹᱵ ᱛᱮ ᱵᱷᱟᱨᱚᱛ ᱫᱤᱥᱚᱢ ᱨᱮᱱᱟᱜ ᱠᱚᱱᱥᱴᱤᱴᱤᱭᱩᱥᱚᱱ ᱞᱟᱹᱜᱩ ᱟᱠᱟᱱᱟ᱾ ᱢᱤᱫᱴᱤᱡ ᱫᱚ ᱡᱮᱱᱟᱨᱮᱞ ᱮᱠᱴ ᱠᱚ ᱢᱮᱛᱟᱜᱟᱜᱼᱟ, ᱢᱤᱫᱴᱤᱡ ᱫᱚ ᱥᱤᱰᱩᱞ ᱮᱨᱤᱭᱟ ᱮᱠᱴ ᱠᱚ ᱢᱮᱛᱟᱜᱟᱜᱼᱟ, ᱟᱨ ᱢᱤᱫᱴᱤᱡ ᱫᱚ ᱥᱤᱠᱥ ᱥᱤᱰᱩᱞ ᱮᱨᱤᱭᱟ, ᱯᱷᱤᱯᱛᱷ ᱥᱤᱰᱩᱞ ᱟᱨ ᱥᱤᱠᱥ ᱥᱤᱰᱩᱞ᱾ ᱱᱩᱠᱩ ᱯᱮᱭᱟ ᱛᱮ ᱨᱩᱞᱤᱝ ᱦᱩᱭᱩᱜᱼᱟ᱾ ᱟᱨ ᱟᱵᱚ ᱡᱟᱦᱟᱸ ᱵᱷᱟᱨᱚᱛ ᱫᱤᱥᱚᱢ ᱨᱮᱱᱟᱜ ᱵᱷᱟᱜᱽ ᱨᱮ ᱢᱮᱱᱟᱜ ᱵᱚᱱᱟ, ᱱᱚᱣᱟ ᱫᱚ ᱟᱨᱴᱤᱠᱚᱞ 244A, ᱢᱚᱛᱞᱚᱵ ᱟᱵᱚ ᱫᱚ ᱯᱟᱸᱪᱣᱤ ᱚᱱᱩᱥᱩᱪᱤᱛ ᱪᱷᱮᱛᱨᱚ ᱨᱮ ᱢᱮᱱᱟᱜ ᱵᱚᱱᱟ᱾ ᱟᱨ ᱱᱚᱣᱟ ᱨᱮᱱᱟᱜ ᱫᱟᱲᱮ ᱫᱚ ᱦᱩᱭᱩᱜ ᱠᱟᱱᱟ ᱱᱤᱡᱮᱨᱟᱜ ᱵᱮᱵᱚᱥᱛᱷᱟ ᱛᱮ ᱨᱩᱞᱤᱝᱚᱜ, ᱢᱚᱛᱞᱚᱵ ᱥᱚᱧᱪᱟᱞᱚᱱᱚᱜ, ᱪᱟᱪᱞᱟᱣᱚᱜ᱾ ᱤᱧᱤᱡ ᱦᱚᱲ ᱤᱧ ᱛᱤᱧ ᱥᱟᱥᱚᱱᱮᱭᱟ, ᱤᱧᱟᱹᱜ ᱵᱮᱵᱚᱥᱛᱷᱟ ᱛᱮ ᱩᱱᱤᱭᱟᱜ ᱡᱟᱱᱟᱢ ᱠᱷᱚᱱ ᱜᱩᱡᱩᱜ ᱦᱟᱹᱵᱤᱡ ᱤᱧᱤᱧ ᱠᱟᱹᱢᱤᱭᱟ, ᱮᱴᱟᱜ ᱦᱚᱲᱟᱜ ᱫᱚ ᱚᱱᱟᱨᱮ ᱞᱟᱹᱠᱛᱤ ᱵᱟᱹᱱᱩᱜ ᱟᱹᱱᱤᱡ᱾ ᱛᱮᱦᱮᱧ ᱥᱟᱱᱟᱢᱟᱜ ᱡᱤᱱᱤᱥ ᱟᱵᱚ ᱢᱟᱹᱡᱷᱤ ᱟᱸᱫᱮ ᱛᱮ ᱡᱮᱛᱮᱱᱟᱜ ᱵᱚᱱ ᱠᱟᱹᱢᱤᱭᱮᱜᱼᱟ, ᱢᱟᱹᱡᱷᱤ ᱵᱟᱵᱟ ᱟᱹᱭᱩᱨ ᱛᱮ ᱥᱟᱱᱟᱢᱟᱜ ᱵᱚᱱ ᱠᱟᱹᱢᱤᱭᱮᱜᱼᱟ᱾ ᱱᱚᱣᱟ ᱫᱚ ᱦᱩᱭᱩᱜ ᱠᱟᱱᱟ ᱟᱨᱴᱤᱠᱚᱞ 33 ᱠᱟ ᱨᱮᱱᱟᱜ ᱚᱫᱷᱤᱠᱟᱨ᱾ ᱥᱚᱨᱤ, ᱱᱚᱣᱟ ᱫᱚ ᱦᱩᱭᱩᱜ ᱠᱟᱱᱟ ᱯᱟᱸᱪᱣᱤ ᱚᱱᱩᱥᱩᱪᱤᱛ ᱪᱷᱮᱛᱨᱚ ᱨᱮᱱᱟᱜ ᱚᱫᱷᱤᱠᱟᱨ, ᱡᱟᱦᱟᱸ 244A ᱨᱮᱱᱟᱜ ᱚᱫᱷᱤᱠᱟᱨ ᱠᱟᱱᱟ᱾ ᱱᱚᱣᱟ ᱢᱟᱹᱡᱷᱤ ᱯᱟᱨᱜᱟᱱᱟ ᱠᱚᱣᱟᱜ ᱥᱣᱟᱥᱟᱥᱚᱱ ᱵᱮᱵᱚᱥᱛᱷᱟ ᱠᱟᱱᱟ᱾ ᱟᱨ ᱱᱚᱣᱟ ᱠᱚᱲᱟ ᱜᱤᱫᱽᱨᱟᱹ ᱠᱚ ᱪᱮᱫᱚᱜ ᱫᱚᱨᱠᱟᱨ᱾ ᱛᱮᱦᱮᱧ ᱯᱟᱞᱮᱫ ᱥᱟᱱᱛᱟᱞ ᱫᱤᱥᱚᱢ ᱨᱤᱱ ᱟᱹᱰᱤ ᱜᱟᱱ ᱦᱚᱲ ᱯᱟᱸᱪᱣᱤ ᱚᱱᱩᱥᱩᱪᱤ ᱵᱟᱝ ᱵᱟᱲᱟᱭ ᱠᱟᱨᱚᱱ ᱛᱮ ᱵᱤᱵᱷᱤᱱ ᱦᱚᱲ ᱠᱚ ᱩᱭᱦᱟᱹᱨᱟ ᱠᱤ ᱨᱟᱡᱽᱱᱤᱛᱤ ᱪᱷᱟᱰᱟ ᱰᱮᱵᱷᱞᱚᱯᱢᱮᱱᱴ ᱵᱟᱝ ᱦᱩᱭᱩᱜᱼᱟ᱾ ᱟᱹᱰᱤ ᱜᱟᱱ ᱡᱩᱣᱟᱹᱱ ᱠᱚᱲᱟ ᱠᱚ ᱱᱚᱰᱮ ᱠᱚ ᱠᱟᱹᱢᱤ ᱠᱟᱱᱟ, ᱩᱱᱠᱩ ᱦᱚᱸ ᱯᱟᱞᱮᱫ ᱟᱯᱮ ᱱᱚᱡᱚᱨ ᱛᱮᱯᱮ ᱢᱮᱱᱟ ᱠᱤ ᱱᱩᱠᱩ ᱠᱚᱲᱟ ᱠᱚ ᱨᱟᱡᱽᱱᱤᱛᱤᱭᱮᱜᱼᱟ᱾ ᱟᱫᱚ ᱚᱱᱟ ᱨᱮᱱᱟᱜ ᱟᱹᱞᱤᱧ ᱪᱮᱫ ᱫᱳᱥᱤᱫᱟᱨ ᱦᱩᱭ ᱫᱟᱲᱮᱭᱟᱜᱼᱟ? ᱪᱮᱫᱟᱜ ᱠᱤ ᱟᱹᱰᱤ ᱜᱟᱱ ᱠᱚᱲᱟ ᱟᱹᱞᱤᱧ ᱵᱷᱟᱨᱚᱛ ᱫᱤᱥᱚᱢ ᱨᱮ ᱴᱨᱮᱱᱤᱝ ᱞᱤᱧ ᱮᱢᱟ ᱟᱠᱟᱫ ᱠᱚᱣᱟ, ᱟᱨ ᱟᱹᱰᱤ ᱜᱟᱱ ᱠᱚᱲᱟ ᱟᱹᱞᱤᱧ ᱞᱤᱧ ᱩᱫᱩᱜ ᱥᱚᱫᱚᱨᱟᱫ ᱠᱚᱣᱟ ᱦᱚᱨ ᱰᱟᱦᱟᱨ ᱠᱤ ᱵᱟᱝᱟ, ᱟᱵᱚ ᱯᱟᱸᱪᱣᱤ ᱚᱱᱩᱥᱩᱪᱤ ᱨᱮ ᱟᱵᱚᱣᱟᱜ ᱡᱟᱦᱟᱸ ᱥᱟᱢᱟᱡᱤᱠ ᱵᱮᱵᱚᱥᱛᱷᱟ ᱢᱮᱱᱟᱜᱼᱟ, ᱱᱚᱣᱟ ᱵᱚᱱ ᱠᱮᱴᱮᱡ ᱞᱮᱠᱷᱟᱱ ᱟᱵᱚᱣᱟᱜ ᱰᱮᱵᱷᱞᱚᱯᱢᱮᱱᱴ ᱞᱟᱹᱜᱤᱫ ᱫᱚ ᱮᱴᱟᱜ ᱦᱚᱲᱟᱜ ᱡᱚᱨᱩᱨᱚᱛ ᱫᱚ ᱵᱟᱹᱱᱩᱜ ᱟᱹᱱᱤᱡ, ᱱᱤᱡᱮ ᱛᱮᱵᱚᱱ ᱰᱮᱵᱷᱞᱚᱯᱢᱮᱱᱴ ᱫᱟᱲᱮᱭᱟᱜᱼᱟ᱾ ᱟᱫᱚ ᱟᱹᱰᱤ ᱦᱚᱲ ᱫᱚᱠᱚ ᱢᱮᱛᱟ ᱠᱚᱣᱟ ᱠᱤ ᱨᱟᱡᱽᱱᱤᱛᱤᱭᱮᱫᱼᱟ ᱯᱮ, ᱯᱚᱞᱤᱴᱤᱠᱥ ᱮᱫᱼᱟ ᱯᱮ᱾ ᱟᱫᱚ ᱟᱹᱞᱤᱧ ᱚᱱᱟ ᱞᱤᱧ ᱢᱮᱱᱟ ᱠᱤ ᱨᱟᱡᱽᱱᱤᱛᱤ ᱫᱚ ᱵᱟᱝ ᱠᱟᱱᱟ᱾ ᱨᱟᱡᱽᱱᱤᱛᱤ ᱵᱟᱭ ᱛᱟᱦᱮᱱ ᱨᱮᱦᱚᱸ ᱵᱷᱟᱨᱚᱛ ᱫᱤᱥᱚᱢ ᱫᱚ ᱪᱟᱞᱟᱜ ᱜᱮᱭᱟ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱦᱩᱭᱩᱜ ᱜᱮᱭᱟ᱾ ᱠᱟᱨᱚᱱ ᱵᱷᱟᱨᱚᱛ ᱫᱤᱥᱚᱢ ᱨᱮ ᱛᱤᱱ ᱯᱨᱚᱠᱟᱨ ᱠᱟᱹᱱᱩᱱ ᱢᱮᱱᱟᱜᱼᱟ, ᱛᱤᱱ ᱯᱨᱚᱠᱟᱨ ᱛᱟᱹᱨᱤᱠᱟ ᱛᱮ ᱪᱟᱞᱟᱜ ᱠᱟᱱᱟ᱾ ᱢᱤᱫᱴᱤᱡ ᱫᱚᱠᱚ ᱢᱮᱛᱟᱜᱼᱟ ᱱᱭᱟᱭᱯᱟᱞᱤᱠᱟ, ᱢᱤᱫᱴᱤᱡ ᱫᱚᱠᱚ ᱢᱮᱛᱟᱜᱼᱟ ᱠᱟᱨᱭᱚᱯᱟᱞᱤᱠᱟ, ᱟᱨ ᱢᱤᱫᱴᱤᱡ ᱫᱚᱠᱚ ᱢᱮᱛᱟᱜᱼᱟ ᱵᱤᱫᱷᱟᱭᱤᱠᱟ᱾ ᱮᱢᱮᱞᱮ ᱮᱢᱯᱤ ᱫᱚ ᱵᱤᱫᱷᱟᱭᱤᱠᱟ ᱠᱟᱱᱟ ᱠᱚ, ᱩᱱᱠᱩ ᱫᱚ ᱥᱤᱨᱯ ᱵᱤᱫᱷᱤ ᱠᱚ ᱵᱮᱱᱟᱣ ᱫᱟᱲᱮᱭᱟᱜᱼᱟ, ᱵᱤᱫᱷᱤ ᱞᱟᱹᱜᱩ ᱫᱚ ᱵᱟᱠᱚ ᱫᱟᱲᱮᱭᱟᱜᱼᱟ᱾ ᱠᱟᱨᱭᱚᱯᱟᱞᱤᱠᱟ, ᱵᱤᱰᱤᱳ ᱠᱚ, ᱥᱤᱳ ᱠᱚ, ᱰᱤᱥᱤ ᱠᱚ, ᱮᱥᱯᱤ ᱠᱚ, ᱮᱥᱰᱤᱳ ᱠᱚ, ᱱᱩᱠᱩ ᱚᱫᱷᱤᱠᱟᱨᱤ ᱟᱨ ᱯᱚᱫᱟᱫᱷᱤᱠᱟᱨᱤ ᱫᱚᱠᱚ ᱢᱮᱛᱟ ᱠᱚᱣᱟ ᱠᱟᱨᱭᱚᱯᱟᱞᱤᱠᱟ᱾ ᱱᱩᱠᱩ ᱫᱚ ᱡᱟᱦᱟᱸ ᱵᱤᱫᱷᱤ ᱥᱚᱝᱥᱚᱫ ᱪᱮ ᱨᱟᱡᱽᱥᱚᱵᱷᱟ ᱟᱨ ᱵᱤᱫᱷᱟᱱ ᱥᱚᱵᱷᱟ ᱨᱮ ᱡᱟᱦᱟᱸ ᱵᱮᱱᱟᱜᱼᱟ, ᱱᱚᱣᱟ ᱵᱤᱫᱷᱤ ᱠᱚ ᱞᱟᱹᱜᱩᱭᱟ ᱟᱨ ᱠᱚ ᱠᱟᱹᱢᱤᱭᱟ ᱫᱷᱟᱨᱟᱛᱟᱞ ᱨᱮ᱾ ᱟᱨ ᱡᱩᱫᱤ ᱱᱚᱣᱟ ᱵᱤᱫᱷᱤ ᱡᱟᱦᱟᱸᱭ ᱵᱟᱠᱚ ᱠᱩᱥᱤᱭᱟᱜᱼᱟ, ᱮᱱᱠᱷᱟᱱ ᱩᱱᱠᱩ ᱦᱚᱲ ᱫᱚᱠᱚ ᱪᱟᱞᱟᱜᱼᱟ ᱱᱭᱟᱭᱯᱟᱞᱤᱠᱟ ᱨᱮ᱾ ᱟᱨ ᱱᱭᱟᱭᱯᱟᱞᱤᱠᱟ ᱨᱮ ᱪᱟᱞᱟᱣ ᱠᱟᱛᱮ ᱩᱱᱠᱩ ᱚᱱᱟ ᱫᱚ ᱵᱟᱞᱮ ᱠᱩᱥᱤᱭᱟᱜ ᱠᱟᱱᱟ, ᱡᱮ ᱱᱚᱣᱟ ᱫᱚ ᱟᱞᱮᱭᱟᱜ ᱱᱭᱟᱭ ᱥᱚᱝᱜᱚᱛ ᱵᱟᱝ ᱠᱟᱱᱟ, ᱡᱮ ᱱᱚᱣᱟ ᱫᱚ ᱟᱞᱮᱭᱟᱜ ᱪᱷᱮᱛᱨᱚ ᱨᱮ ᱱᱚᱣᱟ ᱡᱤᱱᱤᱥ ᱫᱚ ᱵᱟᱝ ᱦᱩᱭᱩᱜᱼᱟ᱾ ᱮᱱᱠᱷᱟᱱ ᱱᱭᱟᱭᱯᱟᱞᱤᱠᱟ ᱨᱮᱢ ᱟᱯᱞᱟᱭ ᱞᱮᱠᱷᱟᱱ ᱡᱟᱦᱟᱸ ᱠᱳᱨᱴ ᱵᱚᱱ ᱢᱮᱛᱟᱜᱟᱜ ᱠᱟᱱᱟ, ᱠᱳᱨᱴ ᱨᱮᱱᱟᱜ ᱦᱚᱸ ᱵᱷᱟᱜᱽ ᱢᱮᱱᱟᱜᱼᱟ, district court, civil court, high court, ᱱᱚᱝᱠᱟᱛᱮ ᱥᱩᱯᱨᱤᱢ ᱠᱳᱨᱴ ᱦᱟᱹᱵᱤᱡ ᱢᱮᱱᱟᱜᱼᱟ᱾ ᱚᱱᱠᱟᱛᱮ ᱡᱮᱛᱮ ᱠᱷᱚᱱ ᱢᱟᱨᱟᱝ ᱠᱳᱨᱴ ᱫᱚ ᱦᱩᱭᱩᱜ ᱠᱟᱱᱟ ᱯᱨᱤᱵᱷᱤ ᱠᱟᱣᱩᱱᱥᱤᱞ᱾ ᱵᱷᱟᱨᱚᱛ ᱫᱤᱥᱚᱢ ᱨᱮᱫᱚ ᱵᱟᱹᱱᱩᱜ ᱟᱹᱱᱤᱡ, ᱞᱚᱱᱰᱚᱱ ᱨᱮ ᱢᱮᱱᱟᱜ ᱯᱨᱤᱵᱷᱤ ᱠᱟᱣᱩᱱᱥᱤᱞ᱾ ᱵᱷᱟᱨᱚᱛ ᱫᱤᱥᱚᱢ ᱠᱷᱚᱱᱟᱜ ᱡᱟᱦᱟᱸ ᱛᱤᱱᱟᱹᱜ ᱠᱮᱥ ᱵᱟᱭ ᱥᱚᱞᱚᱜᱼᱟ, ᱚᱱᱟ ᱯᱨᱤᱵᱷᱤ ᱠᱟᱣᱩᱱᱥᱤᱞ ᱨᱮ ᱪᱟᱞᱟᱜᱼᱟ᱾ ᱟᱨ ᱥᱟᱱᱛᱟᱲ ᱥᱚᱢᱟᱡᱟᱜ ᱢᱤᱫᱴᱤᱡ ᱠᱮᱥ ᱪᱟᱞᱟᱣ ᱟᱠᱟᱱᱟ, ᱦᱟᱡᱟᱨᱤᱵᱟᱜᱽ ᱜᱮᱡᱮᱴ ᱠᱚ ᱢᱮᱛᱟᱜᱟᱜᱼᱟ, ᱡᱟᱦᱟᱸ ᱫᱚ ᱟᱵᱚᱣᱟᱜ ᱥᱮᱸᱫᱽᱨᱟ ᱨᱮᱱᱟᱜ ᱚᱫᱷᱤᱠᱟᱨ ᱢᱮᱱᱟᱜᱼᱟ᱾ ᱯᱮ ᱫᱤᱱ ᱟᱵᱚ ᱵᱚᱱ ᱥᱮᱸᱫᱽᱨᱟ ᱫᱟᱲᱮᱭᱟᱜᱼᱟ, ᱯᱮ ᱫᱤᱱ ᱥᱮᱸᱫᱽᱨᱟ ᱨᱮᱱᱟᱜ ᱚᱫᱷᱤᱠᱟᱨ ᱢᱮᱱᱟᱜᱼᱟ᱾ ᱛᱮᱦᱮᱧ ᱥᱮᱸᱫᱽᱨᱟ ᱦᱚᱸᱠᱚ ᱢᱟᱱᱟᱭᱮᱫ ᱠᱚᱣᱟ᱾ ᱱᱚᱣᱟ ᱠᱟᱹᱱᱩᱱ ᱵᱟᱝ ᱵᱟᱲᱟᱭ ᱛᱮ ᱩᱱᱠᱩ ᱦᱚᱲ ᱠᱚ ᱢᱟᱱᱟ ᱦᱚᱪᱚᱜ ᱠᱟᱱᱟ, ᱵᱟᱠᱷᱟᱱ ᱥᱮᱸᱫᱽᱨᱟ ᱫᱚ ᱟᱹᱫᱤᱵᱟᱹᱥᱤ ᱠᱚᱣᱟᱜ ᱴᱨᱮᱰᱤᱥᱚᱱᱟᱞ ᱨᱟᱭᱤᱴᱥ ᱠᱟᱱᱟ᱾ ᱮᱱᱠᱷᱟᱱ ᱡᱟᱦᱟᱸᱭ ᱦᱚᱲ ᱱᱚᱣᱟᱭ ᱵᱟᱲᱟᱭᱟ ᱠᱤ ᱯᱨᱤᱵᱷᱤ ᱠᱟᱣᱩᱱᱥᱤᱞ ᱠᱷᱚᱱ ᱚᱱᱟ ᱯᱟᱥ ᱟᱠᱟᱱᱟ 1911 ᱨᱮ ᱯᱟᱞᱮᱫ, 1911 ᱨᱮ ᱢᱟᱨᱟᱝ ᱵᱩᱨᱩ ᱡᱟᱦᱟᱸ ᱯᱟᱨᱟᱥᱱᱟᱛᱷ ᱵᱚᱱ ᱢᱮᱛᱟᱜᱟ, ᱡᱮᱱ ᱠᱚ ᱥᱟᱶ ᱞᱟᱹᱲᱦᱟᱹᱭ ᱠᱟᱛᱮ ᱚᱸᱰᱮ ᱠᱷᱚᱱ ᱯᱟᱥ ᱟᱠᱟᱱᱟ ᱟᱨ ᱚᱱᱟ ᱚᱫᱷᱤᱠᱟᱨ ᱠᱚ ᱮᱢ ᱟᱠᱟᱫ ᱵᱚᱱᱟ ᱯᱮ ᱫᱤᱱ ᱨᱮᱱᱟᱜ᱾ ᱱᱚᱣᱟ ᱠᱚᱫᱚ ᱟᱵᱚᱣᱟᱜ ᱴᱨᱟᱭᱵᱟᱞ ᱨᱟᱭᱤᱴᱥ ᱠᱟᱱᱟ᱾ ᱱᱚᱣᱟ ᱠᱚ ᱡᱩᱫᱤ ᱵᱚᱱ ᱵᱟᱲᱟᱭ ᱞᱮᱠᱷᱟᱱ, ᱛᱮᱦᱮᱧ ᱟᱵᱚᱣᱟᱜ ᱡᱟᱦᱟᱸ ᱥᱚᱢᱟᱡᱽ ᱢᱮᱱᱟᱜᱼᱟ, ᱵᱮᱵᱚᱥᱛᱷᱟ, ᱛᱮᱦᱮᱧ ᱢᱤᱫᱴᱤᱡ ᱢᱟᱹᱡᱷᱤ ᱵᱟᱵᱟᱣᱟᱜ ᱟᱹᱭᱩᱨ ᱛᱮ ᱯᱩᱨᱟᱹ ᱟᱹᱛᱩ ᱡᱟᱠ ᱦᱚᱲ ᱥᱟᱢᱴᱟᱣ ᱠᱟᱛᱮ ᱮ ᱫᱚᱦᱚ ᱟᱠᱟᱫ ᱠᱚᱣᱟ, ᱵᱟᱭ ᱦᱤᱨᱤᱡ ᱯᱟᱹᱥᱤᱨ ᱦᱚᱪᱚ ᱟᱠᱚ ᱠᱟᱱᱟ, ᱵᱟᱭ ᱱᱮᱭᱟᱣ ᱛᱟᱯᱟᱢ ᱦᱚᱪᱚ ᱟᱠᱚ ᱠᱟᱱᱟ, ᱩᱱᱤ ᱠᱷᱚᱱ ᱟᱨ ᱮᱴᱟᱜ ᱦᱚᱲ ᱥᱟᱥᱚᱱ ᱵᱮᱵᱚᱥᱛᱷᱟᱭ ᱪᱟᱞᱟᱣ ᱫᱟᱲᱮᱭᱟᱜᱼᱟ? ᱵᱟᱠᱚ ᱪᱟᱞᱟᱣ ᱫᱟᱲᱮᱭᱟᱜᱼᱟ᱾ ᱩᱱᱟᱹᱜ ᱜᱟᱱ ᱠᱳᱨᱴ ᱠᱟᱪᱷᱟᱹᱨᱤ ᱢᱮᱱᱟᱜᱼᱟ, ᱫᱚᱢᱮ ᱰᱷᱮᱨ ᱠᱳᱨᱴ ᱠᱮᱥ ᱯᱮᱱᱰᱤᱝ ᱟᱠᱟᱱᱟ᱾ ᱟᱯᱮ ᱟᱹᱛᱩ ᱨᱮᱱᱟᱜ ᱢᱤᱫᱴᱤᱡ ᱠᱮᱥ ᱦᱚᱸ ᱯᱟᱞᱮ ᱵᱟᱭ ᱯᱮᱱᱰᱤᱝ ᱟᱠᱟᱱᱟ, ᱡᱟᱦᱟᱸ ᱟᱹᱛᱩ ᱨᱮ ᱢᱟᱹᱡᱷᱤ ᱠᱚ ᱯᱟᱨᱜᱟᱱᱟ ᱠᱚ ᱢᱮᱱᱟᱜ ᱠᱚᱣᱟ, ᱚᱱᱟ ᱟᱹᱛᱩ ᱨᱮ ᱱᱤᱛᱚᱜ ᱦᱚᱸ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱠᱤᱱ ᱱᱮᱭᱟ, ᱪᱮ ᱦᱟᱲᱟᱢ ᱵᱩᱰᱷᱤ ᱠᱤᱱ ᱱᱮᱭᱟ, ᱪᱮ ᱟᱹᱛᱩ ᱴᱚᱞᱟ ᱨᱮᱱ ᱦᱚᱲ ᱠᱚ ᱱᱮᱭᱟ, ᱪᱮ ᱯᱩᱲᱥᱤ ᱨᱮᱱ ᱦᱚᱲ ᱠᱚ ᱢᱮᱱᱟ, ᱚᱱᱟ ᱫᱚ ᱟᱹᱛᱩ ᱨᱮᱱ ᱦᱚᱲ, ᱜᱨᱟᱢ ᱥᱟᱵᱷᱟ ᱨᱮᱱ ᱦᱚᱲ ᱫᱩᱲᱩᱵ ᱢᱤᱫ ᱠᱟᱛᱮ, ᱟᱪᱟᱨ ᱢᱤᱫ ᱵᱤᱪᱟᱹᱨ ᱢᱤᱫ ᱠᱟᱛᱮ ᱢᱚᱬᱮ ᱜᱚᱰᱟ ᱞᱟᱜ ᱵᱷᱤᱛᱤᱨ ᱨᱮᱠᱚ ᱛᱚᱯᱟ ᱠᱟᱜᱼᱟ ᱟᱨ ᱚᱸᱰᱮ ᱜᱮ ᱚᱱᱟ ᱥᱚᱢᱟᱫᱷᱟᱱ ᱠᱟᱛᱮ ᱠᱚ ᱪᱟᱞᱟᱜᱼᱟ᱾ ᱱᱚᱣᱟ ᱫᱟᱲᱮ ᱢᱮᱱᱟᱜᱼᱟ ᱟᱵᱚ ᱴᱷᱮᱱ, ᱞᱮᱠᱤᱱ ᱱᱚᱣᱟ ᱫᱟᱲᱮ ᱟᱵᱚ ᱴᱷᱤᱠᱟᱹ ᱦᱩᱭᱩᱜᱼᱟ ᱟᱨ ᱱᱚᱣᱟ ᱫᱟᱲᱮ ᱴᱷᱤᱠᱟᱹ ᱠᱟᱛᱮ ᱚᱱᱟ ᱤᱢᱯᱞᱤᱢᱮᱱᱴ ᱦᱩᱭᱩᱜᱼᱟ᱾ ᱛᱮᱦᱮᱧ ᱥᱚᱦᱨᱟᱭ ᱞᱮᱠᱟᱱ ᱫᱤᱱ ᱨᱮ ᱟᱹᱰᱤ ᱦᱚᱲ ᱯᱮ ᱟᱹᱲᱤᱥᱚᱜᱼᱟ ᱠᱤ ᱵᱟᱝ ᱱᱩᱭ ᱥᱩᱠᱩᱢᱟᱨ ᱥᱚᱨᱮᱱ ᱵᱟᱡᱟᱨ ᱠᱷᱚᱱ ᱠᱚ ᱟᱹᱜᱩ ᱟᱠᱟᱫᱮᱭᱟ, ᱟᱹᱰᱤ ᱜᱟᱱᱮ ᱵᱷᱟᱥᱚᱱᱮᱜᱼᱟ᱾ ᱵᱷᱟᱥᱚᱱ ᱫᱚ ᱵᱟᱝ ᱠᱟᱱᱟ, ᱟᱹᱞᱤᱧ ᱦᱚᱸᱞᱤᱧ ᱵᱟᱲᱟᱭᱟ ᱨᱟᱹᱥᱠᱟᱹ ᱨᱮᱱᱟᱜ ᱫᱤᱱ ᱫᱚ ᱵᱟᱝ ᱠᱟᱱᱟ᱾ ᱥᱟᱱᱛᱟᱞ ᱯᱟᱨᱜᱟᱱᱟ ᱨᱮᱱᱟᱜ ᱥᱚᱦᱨᱟᱭ ᱡᱟᱦᱟᱸ ᱵᱚᱱ ᱢᱮᱱᱮᱫ, ᱱᱚᱣᱟ ᱫᱚ ᱟᱯᱮ ᱫᱚ ᱯᱟᱞᱮᱫ ᱱᱚᱣᱟ ᱨᱮᱱᱟᱜ ᱦᱤᱥᱴᱨᱤ ᱛᱤᱱᱟᱹᱜ ᱯᱮ ᱵᱟᱲᱟᱭᱟ ᱪᱮ ᱵᱟᱯᱮ ᱵᱟᱲᱟᱭᱟ, ᱟᱞᱮ ᱫᱚ ᱟᱹᱰᱤ ᱵᱮᱥ ᱴᱷᱤᱠ ᱚᱱᱛᱮ ᱫᱚᱞᱮ ᱵᱟᱲᱟᱭᱟ᱾ ᱱᱚᱣᱟ ᱫᱚ ᱠᱩᱥᱤ ᱨᱮᱱᱟᱜ ᱫᱤᱱ ᱫᱚ ᱵᱟᱝ ᱠᱟᱱᱟ, ᱟᱹᱰᱤ ᱫᱩᱠ ᱨᱮᱱᱟᱜ ᱫᱤᱱ ᱠᱟᱱᱟ᱾ ᱮᱱᱟᱝ ᱨᱮ ᱞᱚᱥᱠᱚᱨ ᱵᱟᱵᱟ ᱛᱟᱹᱠᱤᱱ ᱠᱤᱱ ᱢᱮᱱ ᱠᱮᱫ, ᱟᱹᱰᱤ ᱫᱩᱠ ᱨᱮᱱᱟᱜ ᱫᱤᱱ ᱠᱟᱱᱟ᱾ ᱢᱟᱨᱥᱟᱞ ᱞᱚ 1855, ᱟᱵᱚ ᱫᱚᱵᱚᱱ ᱢᱮᱱᱟ 1830 ᱡᱩᱱ 1855 ᱢᱤᱫ ᱫᱤᱱ ᱜᱮᱵᱚᱱ ᱢᱮᱱᱟ ᱦᱩᱞ ᱦᱩᱭ ᱞᱮᱱᱟ᱾ 1852 ᱠᱷᱚᱱ ᱦᱩᱞ ᱦᱩᱭ ᱟᱠᱟᱱᱟ ᱟᱨ 6 ᱥᱟᱞ ᱦᱟᱹᱵᱤᱡ ᱱᱚᱣᱟ ᱪᱟᱞᱟᱣ ᱟᱠᱟᱱᱟ᱾ ᱟᱨ 6 ᱥᱟᱞ ᱨᱮ ᱡᱮᱛᱮ ᱠᱷᱚᱱ ᱡᱟᱹᱥᱛᱤ ᱫᱚ 1855 ᱨᱮᱫᱚ ᱡᱮᱨᱮᱫ ᱠᱟᱛᱮ, ᱦᱩᱞ ᱥᱮᱸᱜᱮᱞ ᱡᱮᱨᱮᱫ ᱠᱟᱛᱮ ᱠᱚ ᱵᱮᱨᱮᱫ ᱞᱮᱫᱟ ᱟᱨ ᱱᱮᱭᱟᱣ ᱠᱚ ᱮᱦᱚᱵ ᱞᱮᱫᱟ ᱟᱨ ᱦᱚᱠ ᱟᱹᱭᱫᱟᱹᱨᱤ ᱠᱟᱛᱮ ᱥᱟᱱᱛᱟᱞ ᱯᱟᱨᱜᱟᱱᱟ ᱨᱮᱱᱟᱜ ᱥᱤᱢᱟᱹ ᱠᱚ ᱵᱮᱨᱮᱫ ᱟᱠᱟᱫ᱾ ᱱᱚᱣᱟ ᱵᱟᱰᱟᱭ ᱫᱚᱨᱠᱟᱨ ᱠᱟᱱᱟ᱾ ᱟᱨᱚ ᱱᱚᱣᱟ ᱠᱩᱥᱤ, ᱟᱯᱮ ᱢᱟ ᱠᱩᱥᱤ ᱫᱚᱨᱠᱟᱨ ᱠᱟᱱᱟ᱾ ᱛᱮᱦᱮᱧ ᱟᱯᱮ ᱚᱱᱟ ᱢᱟᱭᱟᱝ ᱫᱷᱩᱲᱤ ᱫᱷᱟᱹᱨᱛᱤ ᱨᱤᱱ ᱦᱚᱲ ᱠᱟᱱᱟ ᱯᱮ᱾ ᱟᱞᱮ ᱫᱚ ᱟᱹᱰᱤ ᱯᱷᱟᱨᱟᱠ ᱨᱮ ᱠᱚᱞᱦᱟᱱ ᱫᱤᱥᱚᱢ ᱨᱤᱱ ᱦᱚᱲ ᱠᱟᱱᱟᱞᱮ᱾ ᱟᱞᱮᱭᱟᱜ ᱫᱚ ᱨᱟᱡᱽ ᱟᱹᱨᱤ ᱵᱷᱤᱱᱟᱹ ᱜᱮ ᱛᱟᱦᱮᱸᱜᱼᱟ, ᱨᱟᱡᱽ ᱵᱮᱵᱚᱥᱛᱷᱟ ᱵᱷᱤᱱᱟᱹ ᱜᱮ ᱛᱟᱦᱮᱸᱜᱼᱟ᱾ ᱟᱯᱮ ᱱᱚᱰᱮ ᱫᱚ ᱱᱤᱡᱮᱨᱟᱜ ᱥᱚᱥᱟᱥᱚᱱ ᱵᱮᱵᱚᱥᱛᱷᱟ ᱯᱮ ᱪᱟᱞᱟᱜ ᱛᱟᱦᱮᱸᱫ, ᱟᱨ ᱟᱞᱮ ᱫᱚ ᱟᱞᱮᱭᱟᱜ ᱨᱟᱡᱽ ᱟᱹᱨᱤ ᱨᱮ ᱩᱱᱠᱩᱣᱟᱜ ᱛᱟᱨᱮᱱ ᱨᱮ ᱫᱮᱡ ᱠᱟᱛᱮ ᱟᱞᱮ ᱫᱚᱞᱮ ᱪᱟᱞᱟᱜ ᱛᱟᱦᱮᱸᱫ᱾ ᱱᱚᱣᱟ ᱴᱷᱤᱠᱟᱹ ᱫᱚᱨᱠᱟᱨ ᱠᱟᱱᱟ᱾ ᱱᱮᱛᱟᱨ ᱨᱤᱱ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱟᱹᱰᱤ ᱥᱚᱸᱜᱮ ᱠᱚ ᱟᱹᱲᱤᱥᱚᱜᱼᱟ᱾ ᱩᱭᱦᱟᱹᱨ ᱢᱟ ᱩᱱ ᱚᱵᱚᱛᱟ, 1855 ᱚᱵᱚᱛᱟ, ᱢᱤᱫᱴᱤᱡ ᱯᱷᱳᱱ ᱵᱟᱭ ᱛᱟᱦᱮᱸᱜᱼᱟ, ᱢᱤᱫᱴᱤᱡ ᱢᱳᱵᱟᱭᱤᱞ ᱵᱟᱭ ᱛᱟᱦᱮᱸᱜᱼᱟ, ᱪᱮᱫ ᱦᱚᱸ ᱚᱱᱠᱟᱱ ᱥᱚᱢᱯᱚᱨᱠ ᱨᱮᱱᱟᱜ ᱥᱟᱫᱷᱚᱱ ᱵᱟᱭ ᱛᱟᱦᱮᱸᱜᱼᱟ᱾ ᱟᱯᱮ ᱵᱮᱥ ᱴᱷᱤᱠ ᱯᱮ ᱵᱟᱲᱟᱭᱟ ᱵᱷᱚᱜᱽᱱᱟᱰᱤ ᱟᱹᱛᱩ ᱨᱮ ᱛᱤᱱᱟᱹᱜ ᱦᱚᱲ ᱠᱚ ᱡᱟᱨᱣᱟ ᱞᱮᱱᱟ᱾ ᱯᱷᱳᱱ ᱵᱟᱭ ᱛᱟᱦᱮᱸᱜᱼᱟ, ᱢᱳᱵᱟᱭᱤᱞ ᱦᱚᱸ ᱵᱟᱭ ᱛᱟᱦᱮᱸᱜᱼᱟ, ᱪᱮᱫ ᱦᱚᱸ ᱵᱟᱭ ᱛᱟᱦᱮᱸᱜᱼᱟ, ᱡᱟᱦᱟᱸᱛᱮ ᱦᱚᱲ ᱞᱟᱹᱭ ᱟᱹᱭᱟᱹᱧ ᱠᱷᱚᱵᱚᱨ, ᱪᱤᱴᱷᱤ ᱥᱟᱠᱟᱢᱤᱧ ᱵᱷᱮᱡᱟ ᱟᱭᱟ ᱟᱨᱮ ᱦᱤᱡᱩᱜᱼᱟ, ᱚᱱᱟ ᱦᱚᱸ ᱜᱩᱡᱩᱜ ᱞᱟᱹᱜᱤᱫ᱾ ᱚᱠᱚᱭ ᱦᱚᱲᱮ ᱜᱩᱡᱩᱜᱼᱟ ᱜᱩᱡᱩᱜ ᱞᱟᱹᱜᱤᱫ? ᱵᱟᱭ ᱦᱮᱡ ᱥᱟᱱᱟᱭᱟ ᱚᱠᱚᱭ ᱦᱚᱲ ᱦᱚᱸ ᱜᱩᱡᱩᱜ ᱞᱟᱹᱜᱤᱫ᱾ ᱞᱮᱠᱤᱱ ᱩᱱ ᱚᱵᱚᱛᱟ ᱦᱚᱲ ᱠᱚ ᱦᱮᱡ ᱮᱱᱟ ᱜᱩᱡᱩᱜ ᱞᱟᱹᱜᱤᱫ᱾ ᱪᱮᱫ ᱞᱟᱹᱜᱤᱫ ᱠᱚ ᱦᱮᱡ ᱮᱱᱟ? ᱩᱱᱠᱩ ᱫᱚ ᱢᱩᱨᱩᱠ ᱠᱚ ᱛᱟᱦᱮᱸᱜᱼᱟ ᱪᱮ ᱵᱚᱠᱟ ᱠᱚ ᱛᱟᱦᱮᱸᱜᱼᱟ? ᱮᱱᱠᱷᱟᱱ ᱩᱱᱠᱩ ᱫᱚ ᱢᱩᱨᱩᱠᱷ ᱦᱚᱸ ᱵᱟᱠᱚ ᱛᱟᱦᱮᱸᱜᱼᱟ, ᱵᱚᱠᱟ ᱦᱚᱸ ᱵᱟᱠᱚ ᱛᱟᱦᱮᱸᱜᱼᱟ, ᱩᱱᱠᱩ ᱫᱚ ᱥᱚᱢᱟᱡᱽ ᱯᱨᱚᱛᱤ ᱫᱩᱞᱟᱹᱲ ᱛᱟᱦᱮᱸᱜᱼᱟ᱾ ᱥᱚᱢᱟᱡᱽ ᱡᱩᱫᱤ ᱵᱟᱧᱪᱟᱜᱼᱟ, ᱤᱧ ᱨᱮᱱ ᱦᱚᱱ ᱜᱟᱸᱰᱟ ᱠᱚ ᱦᱤᱡᱩᱜ ᱠᱟᱱ ᱫᱤᱱ ᱱᱚᱣᱟ ᱫᱷᱩᱲᱤ ᱫᱷᱟᱹᱨᱛᱤ ᱨᱮᱠᱚ ᱛᱟᱲᱟᱢ ᱵᱟᱲᱟᱭᱟ, ᱨᱟᱹᱥᱠᱟᱹ ᱜᱮᱠᱚ ᱮᱱᱮᱡ ᱥᱮᱨᱮᱧᱟ᱾ ᱮᱱᱠᱷᱟᱱ ᱱᱚᱜᱼᱚ ᱱᱚᱝᱠᱟᱛᱮ ᱵᱷᱩᱞ ᱦᱩᱭ ᱞᱮᱱᱛᱮ ᱱᱩᱱᱟᱹᱜ ᱛᱟᱯᱟᱢ ᱠᱟᱛᱮᱫ ᱟᱵᱚ ᱱᱚᱣᱟ ᱥᱟᱱᱛᱟᱞ ᱯᱟᱨᱜᱟᱱᱟ ᱫᱤᱥᱚᱢ ᱵᱮᱱᱟᱣ, ᱱᱚᱝᱠᱟᱛᱮ ᱱᱚᱜᱼᱚᱭ ᱡᱷᱟᱲᱠᱷᱚᱸᱰ ᱫᱤᱥᱚᱢ ᱱᱤᱛᱚᱜ ᱵᱮᱱᱟᱣ ᱟᱠᱟᱱᱟ᱾ ᱢᱮᱱᱠᱷᱟᱱ ᱨᱟᱡᱽ ᱢᱟᱵᱚᱱ ᱧᱟᱢ ᱠᱮᱫ, ᱨᱟᱡᱽ ᱫᱚ ᱩᱠᱩᱨᱤᱡ ᱟᱵᱚᱣᱟᱜ ᱵᱷᱟᱥᱟ, ᱥᱚᱝᱥᱠᱨᱤᱛᱤ, ᱟᱵᱚ ᱡᱮᱛᱮ ᱠᱷᱚᱱ ᱡᱟᱹᱥᱛᱤ ᱢᱮᱱᱟᱜ ᱵᱚᱱᱟ ᱥᱟᱱᱛᱟᱲ ᱥᱚᱢᱟᱡᱽ ᱨᱤᱱ ᱦᱚᱲ᱾ ᱡᱷᱟᱲᱠᱷᱚᱸᱰ ᱫᱤᱥᱚᱢ ᱨᱮᱫᱚ ᱟᱹᱫᱤᱵᱟᱹᱥᱤ ᱡᱮᱛᱮ ᱠᱷᱚᱱ ᱡᱟᱹᱥᱛᱤ ᱢᱮᱱᱟᱜ ᱠᱚᱣᱟ, ᱟᱨ ᱩᱱᱠᱩ ᱟᱹᱫᱤᱵᱟᱹᱥᱤ ᱛᱟᱞᱟ ᱠᱷᱚᱱ ᱥᱟᱱᱛᱟᱲ ᱥᱚᱢᱟᱡᱽ ᱡᱮᱛᱮ ᱠᱷᱚᱱ ᱡᱟᱹᱥᱛᱤ ᱢᱮᱱᱟᱜ ᱠᱚᱣᱟ᱾ 24ᱴᱤ ᱡᱤᱞᱟ ᱨᱮ 19ᱴᱤ ᱡᱤᱞᱟ ᱨᱮ ᱞᱟᱨᱡᱮᱥᱴ ᱯᱚᱯᱩᱞᱮᱥᱚᱱ ᱨᱮ ᱥᱟᱱᱛᱟᱲ ᱢᱮᱱᱟᱜ ᱠᱚᱣᱟ᱾ 95% ᱦᱟᱹᱵᱤᱡ ᱟᱵᱚ ᱢᱮᱱᱟᱜ ᱵᱚᱱᱟ ᱦᱟᱨᱮᱠ ᱡᱤᱞᱟ ᱨᱮ᱾ ᱮᱱ ᱨᱮᱦᱚᱸ ᱟᱵᱚᱣᱟᱜ ᱨᱟᱡᱽ ᱵᱷᱟᱥᱟ ᱵᱟᱭ ᱵᱮᱱᱟᱣ ᱟᱠᱟᱱᱟ, ᱟᱨ ᱟᱵᱚ ᱵᱚᱱ ᱢᱮᱱᱟ ᱟᱱᱫᱳᱞᱚᱱ ᱵᱟᱝ ᱦᱩᱭᱩᱜ ᱠᱟᱱᱟ᱾ ᱟᱱᱫᱳᱞᱚᱱ ᱨᱮᱱᱟᱜ ᱯᱟᱞᱮᱫ ᱛᱟᱹᱨᱤᱠᱟ ᱵᱟᱵᱚᱱ ᱵᱟᱲᱟᱭᱟ, ᱦᱩᱭ ᱫᱟᱲᱮᱭᱟᱜᱼᱟ᱾ ᱚᱱᱟ ᱠᱟᱨᱚᱱ ᱛᱮ ᱛᱮᱦᱮᱧ ᱦᱟᱹᱵᱤᱡ ᱵᱟᱭ ᱦᱩᱭ ᱞᱮᱱᱟ᱾ ᱜᱨᱟᱢ ᱥᱟᱵᱷᱟ ᱫᱟᱲᱮ, ᱚᱱᱟ ᱠᱷᱟᱹᱛᱤᱨ ᱟᱹᱪᱩᱨ ᱠᱟᱛᱮ ᱟᱨᱚ ᱫᱚᱦᱲᱟ ᱞᱤᱧ ᱟᱹᱜᱩᱭᱮᱫᱼᱟ᱾ ᱛᱮᱦᱮᱧ ᱥᱟᱱᱛᱷᱟᱞ ᱯᱟᱨᱜᱟᱱᱟ ᱨᱮ ᱠᱟᱨᱤᱵ 10,000 ᱟᱹᱛᱩ ᱢᱮᱱᱟᱜᱼᱟ᱾ ᱯᱩᱨᱟᱹ ᱪᱷᱚᱴᱤ ᱡᱤᱞᱟ ᱨᱮ 10,000 ᱟᱹᱛᱩ ᱢᱮᱱᱟᱜᱼᱟ᱾ ᱡᱩᱫᱤ 10,000 ᱟᱹᱛᱩ ᱨᱤᱱ ᱜᱨᱟᱢ ᱯᱨᱚᱫᱷᱟᱱ, ᱜᱟᱹᱞᱛᱤ ᱛᱮᱞᱤᱧ ᱢᱮᱱ ᱠᱮᱭᱟ, ᱜᱨᱟᱢ ᱯᱨᱚᱫᱷᱟᱱ, ᱢᱟᱹᱡᱷᱤ ᱵᱟᱵᱟ, ᱡᱩᱫᱤ ᱢᱟᱹᱡᱷᱤ ᱵᱟᱵᱟ ᱠᱚ ᱟᱠᱷᱲᱟ ᱨᱮ ᱫᱩᱲᱩᱵ ᱠᱟᱛᱮ ᱱᱤᱡᱮᱨ ᱟᱹᱛᱩ ᱞᱮᱴᱟᱨ ᱯᱮᱰ ᱵᱮᱱᱟᱣ ᱠᱟᱛᱮ ᱟᱨ ᱟᱯᱮ ᱡᱩᱫᱤ ᱯᱮ ᱮᱢᱟ ᱵᱤᱰᱤᱳ ᱴᱷᱮᱱ, ᱥᱤᱳ ᱴᱷᱮᱱ, ᱟᱯᱮ ᱡᱮᱛᱮ ᱠᱚᱢᱭᱩᱱᱤᱠᱮᱥᱚᱱ, ᱟᱯᱮ ᱨᱚᱲ ᱥᱟᱱᱛᱟᱲ ᱪᱷᱟᱹᱲᱩ ᱮᱴᱟᱜ ᱛᱮ ᱟᱞᱚ ᱯᱮ ᱨᱚᱲᱟ᱾ ᱵᱤᱰᱤᱳ ᱚᱯᱷᱤᱥ ᱯᱮ ᱪᱟᱞᱟᱜ, ᱛᱷᱟᱱᱟ ᱚᱯᱷᱤᱥ ᱯᱮ ᱪᱟᱞᱟᱜ, ᱵᱞᱚᱠ ᱯᱮ ᱪᱟᱞᱟᱜ, ᱡᱟᱦᱟᱸ ᱨᱮᱜᱮ ᱯᱮ ᱪᱟᱞᱟᱜ, ᱥᱟᱱᱛᱟᱲ ᱛᱮ ᱨᱚᱲ ᱯᱮ᱾ ᱟᱨ ᱡᱩᱫᱤ ᱡᱟᱦᱟᱸᱭ ᱵᱟᱭ ᱨᱚᱲᱟ, ᱚᱸᱰᱮ ᱜᱮ ᱰᱤᱰᱤ ᱛᱩᱞ ᱟᱛᱮ ᱪᱮ ᱵᱟᱝ ᱫᱷᱩᱛᱤ ᱨᱟᱠᱟᱵ ᱟᱛᱮ ᱨᱚᱲᱟᱭ ᱯᱮ, "ᱵᱟᱹᱵᱩ, ᱟᱞᱮᱭᱟᱜ ᱫᱤᱥᱚᱢ ᱨᱮ ᱡᱩᱫᱤ ᱵᱟᱢ ᱵᱟᱲᱟᱭᱟ, ᱮᱱᱠᱷᱟᱱ ᱱᱚᱰᱮ ᱠᱷᱚᱱ ᱪᱟᱞᱟᱣ ᱜᱚᱫᱚᱜ ᱢᱮ, ᱟᱨ ᱵᱟᱠᱷᱟᱱ ᱫᱚ ᱥᱟᱱᱛᱟᱲ ᱛᱮ ᱨᱚᱲ ᱢᱮ᱾" ᱛᱮᱦᱮᱧ ᱟᱵᱚ ᱵᱟᱵᱚᱱ ᱡᱟᱹᱨᱤ ᱫᱟᱲᱮᱭᱟᱠᱚ ᱠᱟᱱᱟ, ᱡᱟᱹᱨᱤ ᱦᱚᱪᱚᱜ ᱠᱟᱱᱟ ᱵᱚᱱ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱛᱮᱦᱮᱧ ᱟᱵᱚᱣᱟᱜ ᱥᱚᱢᱟᱡᱽ ᱥᱮ ᱟᱵᱚᱣᱟᱜ ᱥᱟᱶᱛᱟ, ᱟᱵᱚ ᱠᱟᱛᱷᱟᱭᱟᱵᱚᱱ ᱟᱹᱰᱤ ᱱᱟᱯᱟᱭ ᱱᱟᱯᱟᱭ ᱜᱮ, ᱚᱠᱟᱨᱮ ᱟᱵᱚ ᱚᱲᱟᱜ ᱦᱚᱸ ᱡᱟᱹᱯᱤᱫ ᱵᱚᱱ, ᱞᱮᱠᱤᱱ ᱮᱴᱟᱜ ᱦᱚᱲ ᱫᱚ ᱟᱵᱚᱣᱟᱜ ᱚᱲᱟᱜ ᱨᱮ ᱵᱚᱞᱚ ᱠᱟᱛᱮ ᱟᱵᱚ ᱠᱚ ᱴᱷᱩᱠᱟᱹᱣᱮᱫ ᱵᱚᱱᱟ᱾ ᱟᱵᱚ ᱚᱰᱚᱠᱚᱜ ᱫᱚᱨᱠᱟᱨ ᱠᱟᱱᱟ, ᱩᱱᱠᱩ ᱥᱟᱢᱟᱝ ᱨᱮ ᱦᱤᱡᱩᱜ ᱫᱚᱨᱠᱟᱨ ᱠᱟᱱᱟ ᱟᱨ ᱩᱱᱠᱩ ᱴᱷᱮᱱ ᱟᱵᱚ ᱨᱚᱲ᱾ ᱛᱮᱦᱮᱧ ᱟᱯᱮ ᱯᱟᱞᱮ ᱵᱮᱝᱜᱚᱞ ᱥᱤᱢᱟᱹ ᱥᱩᱨ ᱫᱷᱟᱨᱟ ᱜᱮᱭᱟ, ᱢᱤᱫᱴᱤᱡ ᱫᱚᱠᱟᱱ ᱨᱮᱦᱚᱸ ᱫᱚᱠᱟᱱ ᱛᱟᱯᱮ ᱦᱤᱱᱫᱤ ᱛᱮ ᱨᱚᱲ ᱵᱤᱰᱟᱹᱣ ᱟᱠᱚ, ᱵᱟᱠᱚ ᱨᱚᱲ ᱥᱟᱰᱮ ᱟᱯᱮᱭᱟ᱾ ᱡᱟᱦᱟᱱᱟᱜ ᱠᱩᱞᱤ ᱠᱚᱢᱮ, ᱚᱱᱛᱮᱧ ᱪᱟᱞᱟᱜᱼᱟ ᱪᱮ ᱱᱚᱛᱮᱧ ᱪᱟᱞᱟᱜᱼᱟ, ᱵᱟᱭ ᱨᱚᱲ ᱥᱟᱰᱮᱭᱟᱢᱟ᱾ ᱟᱵᱚᱨᱤᱱ ᱥᱟᱱᱛᱟᱲ ᱴᱟᱹᱨᱩ ᱚᱸᱰᱮ ᱵᱟᱝᱞᱟ ᱛᱮᱠᱚ ᱨᱚᱲᱟ᱾ ᱩᱲᱤᱥᱥᱟ ᱨᱮ ᱟᱵᱚᱨᱤᱱ ᱥᱟᱱᱛᱟᱲ ᱴᱟᱹᱨᱩ ᱩᱲᱤᱥᱥᱟ ᱛᱮᱠᱚ ᱨᱚᱲᱟ, ᱢᱮᱱᱠᱷᱟᱱ ᱡᱷᱟᱲᱠᱷᱚᱸᱰ ᱯᱚᱱᱚᱛ ᱨᱮ ᱥᱟᱱᱛᱟᱲ ᱠᱚᱣᱟᱜ ᱱᱩᱱᱟᱹᱜ ᱯᱚᱯᱩᱞᱮᱥᱚᱱ, 95% ᱯᱚᱯᱩᱞᱮᱥᱚᱱ ᱦᱩᱭ ᱠᱟᱛᱮ ᱨᱮᱦᱚᱸ ᱥᱟᱱᱛᱟᱞ ᱯᱟᱨᱜᱟᱱᱟ ᱞᱮᱠᱟᱱ ᱡᱟᱭᱜᱟ ᱨᱮ ᱡᱩᱫᱤ ᱡᱟᱦᱟᱸᱭ ᱥᱟᱱᱛᱟᱲ ᱛᱮ ᱵᱟᱭ ᱨᱚᱲᱟ, ᱮᱱᱠᱷᱟᱱ ᱵᱟᱹᱱᱤᱡ ᱵᱮᱯᱟᱨ ᱦᱚᱸ ᱩᱱᱠᱩ ᱴᱷᱮᱱ ᱫᱚ ᱟᱞᱚᱵᱚᱱ ᱵᱟᱹᱱᱤᱡ ᱵᱮᱯᱟᱨ᱾ ᱟᱯᱮ ᱠᱚᱴᱷᱮᱱ ᱱᱤᱭᱟᱹ ᱟᱥᱟ ᱢᱮᱱᱟᱜᱼᱟ, ᱡᱩᱣᱟᱹᱱ ᱠᱚᱲᱟ ᱠᱚᱴᱷᱮᱱ ᱟᱹᱞᱤᱧᱟᱜ ᱟᱨ ᱡᱩᱣᱟᱹᱱ ᱠᱩᱲᱤ ᱜᱤᱫᱽᱨᱟᱹ ᱠᱚᱴᱷᱮᱱ ᱟᱹᱞᱤᱧᱟᱜ ᱟᱹᱰᱤ ᱱᱮᱦᱚᱨ ᱢᱮᱱᱟᱜᱼᱟ, ᱪᱮᱫᱟᱜ ᱠᱤ ᱢᱤᱫ ᱫᱤᱱᱟᱜ ᱢᱚᱧᱪ ᱛᱮᱫᱚ ᱡᱮᱛᱮ ᱡᱤᱱᱤᱥ ᱵᱟᱵᱚᱱ ᱵᱩᱡᱷᱟᱹᱣ ᱫᱟᱲᱮᱭᱟᱜᱼᱟ᱾ ᱯᱟᱸᱪᱣᱤ ᱚᱱᱩᱥᱩᱪᱤ ᱟᱨ ᱵᱚᱸᱜᱟ ᱵᱩᱨᱩ ᱵᱟᱨᱮ ᱛᱮᱞᱤᱧ ᱞᱟᱹᱭᱟᱫ ᱯᱮᱭᱟ, ᱥᱮᱸᱫᱽᱨᱟ ᱠᱟᱨᱠᱟ ᱵᱟᱨᱮ ᱛᱮᱞᱤᱧ ᱞᱟᱹᱭᱟᱫ ᱯᱮᱭᱟ, ᱟᱨ ᱱᱚᱣᱟ ᱠᱟᱹᱢᱤ ᱠᱚᱫᱚ ᱢᱟᱹᱡᱷᱤ ᱵᱟᱵᱟᱣᱟᱜ ᱟᱹᱭᱩᱨ ᱛᱮ ᱦᱩᱭᱩᱜᱼᱟ᱾ ᱢᱟᱹᱡᱷᱤ ᱵᱟᱵᱟ ᱠᱚ ᱡᱩᱫᱤ ᱠᱚ ᱠᱮᱴᱮᱡᱚᱜᱼᱟ, BDO ᱟᱯᱮ ᱟᱱᱰᱟᱨ ᱨᱤᱱᱤᱡ ᱦᱚᱲ ᱠᱟᱱᱟᱭ, MLA MP ᱛᱮᱫᱚ ᱟᱯᱮᱭᱟᱜ ᱠᱟᱹᱢᱤ ᱛᱤᱥ ᱦᱚᱸ ᱵᱟᱭ ᱚᱰᱚᱠᱚᱜᱼᱟ᱾ ᱡᱟᱦᱟᱸᱭ ᱦᱚᱲ ᱠᱚ ᱱᱚᱣᱟ ᱵᱷᱩᱞ ᱨᱮ ᱢᱮᱱᱟᱜ ᱠᱚᱣᱟ ᱠᱤ MLA MP ᱱᱟᱜ ᱟᱞᱮ ᱚᱲᱟᱜ ᱨᱮ ᱵᱟᱛᱷᱨᱩᱢ ᱠᱚ ᱵᱮᱱᱟᱣ ᱟᱞᱮᱭᱟ, MLA MP ᱱᱟᱜ ᱟᱞᱮᱭᱟᱜ ᱨᱳᱰ ᱠᱚ ᱵᱮᱱᱟᱣ ᱟᱞᱮᱭᱟ, MLA MP ᱱᱟᱜ ᱟᱞᱮᱭᱟᱜ, ᱯᱟᱞᱮ ᱱᱚᱛᱮ ᱨᱮ ᱢᱤᱫᱴᱤᱡ ᱯᱟᱱᱤ ᱴᱟᱝᱠᱤ ᱞᱤᱧ ᱧᱮᱞ ᱞᱮᱫᱟ, ᱟᱹᱰᱤ ᱢᱟᱨᱟᱝ ᱫᱟᱜ ᱴᱟᱝᱠᱤ ᱵᱮᱱᱟᱣ ᱟᱠᱟᱱᱟ᱾ ᱫᱟᱜ ᱧᱟᱢᱮᱜᱼᱟ ᱯᱮ ᱚᱠᱚᱭ ᱠᱚ? ᱫᱟᱜ ᱯᱮ ᱧᱟᱢᱮᱫ ᱛᱮ? ᱵᱟᱯᱮ ᱧᱟᱢᱮᱫ᱾ ᱮᱱᱠᱷᱟᱱ ᱱᱚᱣᱟ ᱫᱚ ᱜᱨᱟᱢ ᱥᱟᱵᱷᱟ, ᱱᱤᱛᱚᱜ ᱦᱚᱸ ᱜᱨᱟᱢ ᱥᱟᱵᱷᱟ ᱚᱞ ᱠᱟᱛᱮ ᱵᱞᱚᱠ ᱨᱮ BDO ᱮᱢᱟᱭ ᱢᱟ, ᱦᱮᱸ BDO, ᱱᱚᱣᱟᱢ ᱱᱚᱰᱮᱢ ᱵᱮᱱᱟᱣ ᱠᱟᱫᱟ, ᱚᱠᱚᱭ ᱞᱟᱹᱜᱤᱫ ᱮᱢ ᱵᱮᱱᱟᱣ ᱠᱟᱫᱟ, ᱪᱮᱫ ᱞᱟᱹᱜᱤᱫ ᱮᱢ ᱵᱮᱱᱟᱣ ᱠᱮᱭᱟ? ᱚᱱᱟ ᱠᱷᱟᱹᱛᱤᱨ ᱜᱨᱟᱢ ᱥᱟᱵᱷᱟ ᱨᱮ ᱠᱚᱲᱟ ᱜᱤᱫᱽᱨᱟᱹ ᱠᱚ ᱡᱩᱢᱤᱫᱚᱜ ᱢᱟ, ᱜᱨᱟᱢ ᱥᱟᱵᱷᱟ ᱞᱟᱹᱜᱤᱫ ᱠᱟᱹᱢᱤ ᱮᱦᱚᱵ ᱢᱟ, ᱟᱨ ᱱᱚᱝᱠᱟ ᱜᱮ ᱮᱱᱮᱡ ᱥᱮᱨᱮᱧ ᱥᱟᱶ ᱥᱟᱶᱛᱮ ᱨᱟᱹᱥᱠᱟᱹ ᱜᱮ ᱱᱟᱯᱟᱭ ᱜᱮ ᱡᱩᱫᱤ ᱟᱵᱚᱣᱟᱜ ᱠᱟᱞᱪᱟᱨ ᱤᱫᱤ ᱠᱟᱛᱮ ᱦᱚᱸᱵᱚᱱ ᱠᱟᱹᱢᱤᱭᱟ, ᱮᱡᱩᱠᱮᱥᱚᱱ ᱤᱫᱤ ᱠᱟᱛᱮ ᱦᱚᱸᱵᱚᱱ ᱠᱟᱹᱢᱤᱭᱟ᱾ ᱪᱮᱫᱟᱜ ᱠᱤ ᱮᱴᱟᱜ ᱦᱚᱲ ᱫᱚ ᱟᱵᱚᱣᱟᱜ ᱮᱡᱩᱠᱮᱥᱚᱱ ᱵᱟᱭ ᱠᱟᱹᱢᱤ ᱫᱟᱲᱮᱭᱟᱜᱼᱟ, ᱩᱱᱤᱭᱟᱜ ᱫᱚ ᱥᱤᱨᱤᱯ ᱥᱤᱞᱮᱵᱟᱥ ᱮᱡᱩᱠᱮᱥᱚᱱ ᱠᱟᱱᱟ᱾ ᱩᱱᱤ ᱫᱚ ᱮᱠ ᱠᱞᱟᱥ ᱠᱷᱚᱱ KG ᱠᱷᱚᱱ PG ᱦᱟᱹᱵᱤᱡ, ᱟᱨ ᱟᱵᱚᱣᱟᱜ ᱠᱳᱥᱤᱥ ᱦᱚᱸ ᱠᱟᱱᱟ, ᱢᱟᱹᱡᱷᱤ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱠᱤᱱ ᱞᱟᱹᱭ ᱟᱵᱚᱱᱟ ᱥᱴᱮᱯ ᱵᱟᱭ ᱥᱴᱮᱯ ᱪᱮᱫ ᱞᱮᱠᱟᱛᱮ ᱱᱟᱜ ᱦᱤᱡᱩᱜ ᱠᱟᱱ ᱫᱤᱱ ᱟᱵᱚᱣᱟᱜ ᱥᱟᱱᱛᱟᱲ ᱟᱲᱟᱝ ᱪᱮ ᱥᱟᱱᱛᱟᱲ ᱯᱟᱹᱨᱥᱤ ᱡᱟᱦᱟᱸ ᱠᱚ ᱢᱮᱱᱟᱜᱼᱟ, ᱱᱚᱣᱟ ᱠᱚ ᱦᱩᱭᱩᱜ᱾ ᱛᱚ ᱥᱟᱱᱟᱢ ᱠᱚᱴᱷᱮᱱ ᱞᱤᱧ ᱟᱥᱟᱭᱟ, ᱡᱟᱦᱟᱸᱭ ᱠᱚ ᱢᱳᱵᱟᱭᱤᱞ ᱯᱮ ᱟᱹᱜᱩ ᱟᱠᱟᱫ, ᱱᱚᱝᱠᱟᱱ ᱦᱟᱴᱟᱜ ᱞᱮᱠᱟᱱ ᱢᱳᱵᱟᱭᱤᱞ, ᱩᱱᱠᱩ ᱠᱚᱲᱟ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱟᱨ ᱠᱩᱲᱤ ᱜᱤᱫᱽᱨᱟᱹ ᱴᱷᱮᱱ ᱱᱮᱦᱚᱨ, ᱢᱤᱫᱴᱤᱡ ᱣᱮᱵᱥᱟᱭᱤᱴ ᱞᱤᱧ ᱞᱟᱹᱭ ᱟᱯᱮ ᱠᱟᱱᱟ᱾ ᱚᱱᱟ ᱣᱮᱵᱥᱟᱭᱤᱴ ᱴᱟᱭᱤᱯ ᱯᱮ ᱟᱨ ᱟᱯᱮᱭᱟᱜ ᱚᱸᱰᱮ ᱰᱤᱴᱮᱞ ᱯᱮᱨᱮᱡ ᱯᱮ, ᱛᱟᱠᱤ ᱟᱯᱮ ᱥᱟᱶ ᱡᱳᱜᱟᱡᱳᱜᱽ ᱦᱤᱡᱩᱜ ᱠᱟᱱ ᱫᱤᱱ ᱟᱯᱮ ᱚᱱᱠᱟᱱ ᱴᱨᱮᱱᱤᱝ ᱯᱨᱳᱵᱷᱟᱭᱤᱰ ᱮᱢ ᱫᱟᱲᱮᱭᱟᱯᱮᱭᱟ᱾ ᱟᱯᱮ ᱫᱩᱢᱠᱟᱹ ᱫᱤᱥᱚᱢ ᱨᱮ ᱜᱟᱞᱢᱟᱨᱟᱜ ᱠᱟᱱᱟᱞᱤᱧ, ᱢᱚᱱᱰᱚᱞ ᱫᱟᱫᱟ ᱛᱮᱞᱤᱧ ᱮᱱᱟᱝ ᱞᱤᱧ ᱜᱟᱞᱢᱟᱨᱟᱜ ᱠᱟᱱ ᱛᱟᱦᱮᱸᱫ ᱠᱤ ᱵᱟᱝ ᱫᱩᱢᱠᱟᱹ ᱫᱤᱥᱚᱢ ᱨᱤᱱ ᱪᱷᱚᱴᱤ ᱡᱟᱦᱟᱸ ᱡᱤᱞᱟ ᱢᱮᱱᱟᱜᱼᱟ, ᱱᱚᱣᱟ ᱡᱤᱞᱟ ᱨᱤᱱ ᱡᱩᱣᱟᱹᱱ ᱠᱚᱲᱟ ᱜᱤᱫᱽᱨᱟᱹ ᱠᱚ ᱠᱚᱱᱥᱴᱤᱴᱤᱭᱩᱥᱚᱱ ᱡᱟᱦᱟᱸ ᱯᱟᱣᱟᱨ ᱢᱮᱱᱟᱜᱼᱟ, ᱡᱟᱦᱟᱸ ᱟᱵᱚ ᱨᱟᱭᱤᱴᱥ ᱵᱚᱱ ᱧᱟᱢ ᱟᱠᱟᱫᱼᱟ, ᱦᱤᱭᱩᱢᱮᱱ ᱡᱟᱦᱟᱸ ᱨᱟᱭᱤᱴᱥ ᱵᱚᱱ ᱧᱟᱢ ᱟᱠᱟᱫᱼᱟ, ᱢᱟᱱᱚᱣ ᱚᱫᱷᱤᱠᱟᱨ ᱡᱟᱦᱟᱸ ᱢᱮᱱᱟᱜᱼᱟ, ᱟᱵᱚᱣᱟᱜ ᱥᱚᱝᱵᱤᱫᱷᱟᱱᱤᱠ ᱚᱫᱷᱤᱠᱟᱨ ᱡᱟᱦᱟᱸ ᱢᱮᱱᱟᱜᱼᱟ, ᱟᱵᱚᱣᱟᱜ ᱠᱟᱞᱪᱟᱨ ᱡᱟᱦᱟᱸ ᱚᱫᱷᱤᱠᱟᱨ ᱢᱮᱱᱟᱜᱼᱟ, ᱟᱵᱚᱣᱟᱜ ᱡᱟᱦᱟᱸ ᱥᱟᱢᱟᱡᱤᱠ ᱚᱫᱷᱤᱠᱟᱨ ᱢᱮᱱᱟᱜᱼᱟ, ᱮᱴᱨᱚᱥᱤᱴᱤᱥ ᱮᱠᱴ ᱠᱚ, ᱤᱥᱠᱮ ᱵᱟᱫ ᱥᱩᱯᱨᱤᱢ ᱠᱳᱨᱴ ᱨᱮᱱᱟᱜ ᱡᱟᱦᱟᱸ ᱚᱫᱷᱤᱠᱟᱨ ᱠᱚ ᱢᱮᱱᱟᱜᱼᱟ, ᱱᱚᱣᱟ ᱠᱚᱵᱚᱱ ᱞᱟᱹᱭ ᱟᱯᱮᱭᱟ᱾ ᱟᱨ ᱛᱮᱦᱮᱧ ᱥᱚᱦᱨᱟᱭ ᱞᱮᱠᱟᱱ ᱫᱤᱱ ᱨᱮ ᱱᱚᱣᱟ ᱠᱚᱞᱤᱧ ᱨᱚᱲᱮᱜᱼᱟ, ᱚᱱᱟ ᱠᱷᱟᱹᱛᱤᱨ ᱟᱹᱞᱤᱧ ᱥᱟᱭ ᱥᱟᱭ ᱟᱯᱮ ᱴᱷᱮᱱ ᱠᱷᱚᱱ ᱚᱱᱛᱚᱨ ᱢᱚᱱᱮ ᱛᱮ ᱤᱠᱟᱹ ᱞᱤᱧ ᱠᱷᱚᱡᱚᱜ ᱠᱟᱱᱟ ᱠᱤ ᱵᱟᱝ ᱛᱮᱦᱮᱧ ᱮᱱᱮᱡ ᱥᱮᱨᱮᱧ ᱨᱟᱹᱥᱠᱟᱹ ᱠᱩᱥᱤ ᱫᱤᱱ ᱨᱮ ᱠᱤ ᱟᱯᱮ ᱠᱚ ᱱᱚᱣᱟ ᱠᱟᱛᱷᱟ ᱞᱤᱧ ᱞᱟᱹᱭ ᱟᱯᱮ ᱠᱟᱱᱟ᱾ ᱟᱫᱚ ᱢᱚᱱ ᱫᱩᱠ ᱢᱚᱱ ᱥᱩᱠ ᱡᱮᱛᱮ ᱦᱚᱲᱟᱜ ᱜᱮ ᱛᱟᱦᱮᱱ ᱜᱮᱭᱟ, ᱞᱮᱠᱤᱱ ᱱᱚᱣᱟ ᱫᱚ ᱫᱩᱠ ᱨᱮᱱᱟᱜ ᱫᱤᱱ ᱠᱟᱱᱟ᱾ ᱦᱤᱡᱩᱜ ᱠᱟᱱ ᱫᱤᱱ ᱯᱟᱞᱮᱫ ᱟᱵᱚ ᱠᱚ ᱡᱟᱦᱟᱸᱭ ᱵᱟᱹᱭᱨᱤ ᱠᱚ ᱢᱮᱱᱟᱜ ᱠᱚᱣᱟ, ᱟᱵᱚ ᱠᱷᱚᱱ ᱟᱹᱰᱤ ᱵᱮᱥ ᱠᱚ ᱥᱟᱯᱲᱟᱜ ᱠᱟᱱᱟ, ᱟᱹᱰᱤ ᱵᱮᱥ ᱠᱚ ᱛᱟᱭᱟᱨᱤᱭᱮᱜᱼᱟ, ᱟᱨ ᱟᱵᱚ ᱛᱟᱞᱟᱨᱮ ᱩᱱᱠᱩ ᱵᱚᱞᱚ ᱠᱟᱛᱮ ᱟᱵᱚ ᱠᱚ ᱦᱤᱨᱤᱡ ᱯᱟᱹᱥᱤᱨ ᱫᱟᱲᱮᱭᱟᱵᱚᱱᱟ᱾ ᱛᱚ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ, ᱢᱤᱫᱴᱤᱡ ᱣᱮᱵᱥᱟᱭᱤᱴ ᱡᱟᱦᱟᱸ ᱞᱤᱧ ᱢᱮᱱᱟ, ᱚᱱᱟ ᱵᱚᱱ ᱚᱞ ᱢᱟ, adimdigital.in, www.adimdigital.in, adimdigital.in ᱨᱮ ᱪᱟᱞᱟᱜ ᱢᱟ᱾ ᱟᱨ ᱚᱸᱰᱮ ᱟᱹᱰᱤ ᱜᱟᱱ ᱰᱤᱥᱠᱨᱤᱯᱥᱚᱱ ᱢᱮᱱᱟᱜᱼᱟ, ᱟᱨ ᱚᱸᱰᱮ ᱯᱷᱚᱨᱢ ᱢᱮᱱᱟᱜᱼᱟ, ᱢᱤᱫᱴᱤᱡ ᱢᱮᱢᱵᱟᱨᱥᱤᱯ ᱯᱷᱚᱨᱢ, ᱪᱮ ᱵᱟᱠᱷᱟᱱ ᱛᱤᱞᱠᱟᱹ ᱦᱩᱞ ᱞᱤᱰᱟᱨᱥ ᱚᱸᱰᱮ ᱯᱷᱚᱨᱢ ᱢᱤᱫᱴᱤᱡ ᱚᱞ ᱟᱠᱟᱱᱟ, ᱚᱱᱟ ᱯᱮᱨᱮᱡ ᱢᱟ, ᱛᱟᱠᱤ ᱟᱯᱮ ᱥᱚᱢᱯᱚᱨᱠ ᱫᱟᱲᱮᱭᱟᱯᱮᱭᱟᱞᱮ, ᱜᱟᱞᱢᱟᱨᱟᱣ ᱫᱟᱲᱮᱭᱟᱜᱼᱟ ᱵᱚᱱ᱾ ᱟᱨ ᱦᱤᱡᱩᱜ ᱠᱟᱱ ᱫᱤᱱ ᱡᱟᱦᱟᱸ ᱟᱵᱚ ᱥᱚᱢᱟᱡᱽ ᱨᱤᱱ ᱠᱚᱲᱟ ᱜᱤᱫᱽᱨᱟᱹ ᱠᱚᱣᱟᱜ ᱟᱨ ᱠᱩᱲᱤ ᱜᱤᱫᱽᱨᱟᱹ ᱠᱚᱣᱟᱜ ᱫᱟᱲᱮ ᱡᱟᱦᱟᱸ ᱵᱟᱠᱚ ᱵᱟᱲᱟᱭᱟ, ᱟᱨ ᱡᱟᱦᱟᱸ ᱠᱟᱨᱚᱱ ᱛᱮ ᱜᱨᱟᱢ ᱥᱚᱵᱷᱟ ᱵᱟᱭ ᱥᱚᱥᱚᱠᱛᱤᱠᱚᱨᱚᱱᱚᱜ ᱠᱟᱱᱟ, ᱛᱮᱦᱮᱧ ᱵᱤᱰᱤᱳ ᱴᱷᱮᱱ ᱠᱷᱚᱱ, ᱥᱤᱳ ᱴᱷᱮᱱ ᱠᱷᱚᱱ ᱠᱟᱹᱢᱤ ᱟᱹᱛᱩ ᱛᱮ ᱵᱟᱵᱚᱱ ᱟᱹᱜᱩ ᱫᱟᱲᱮᱭᱟᱜ ᱠᱟᱱᱟ, ᱱᱚᱣᱟ ᱠᱟᱹᱢᱤ ᱠᱚ ᱡᱩᱫᱤ ᱵᱚᱱ ᱪᱮᱫ ᱞᱮᱱᱠᱷᱟᱱ, ᱯᱟᱞᱮᱱ ᱦᱤᱡᱩᱜ ᱠᱟᱱ ᱫᱤᱱ ᱥᱚᱢᱟᱡᱽ ᱨᱮ ᱡᱟᱦᱟᱸ ᱦᱚᱲ ᱠᱚ ᱢᱮᱱᱮ ᱯᱤᱪᱷᱞᱟ ᱟᱠᱟᱱᱟ ᱵᱚᱱ ᱪᱮ ᱵᱚᱱ ᱛᱟᱭᱱᱚᱢ ᱟᱠᱟᱱᱟ, ᱱᱚᱣᱟ ᱠᱚᱵᱚᱱ ᱞᱟᱦᱟᱜᱼᱟ᱾ ᱟᱨ ᱟᱨᱦᱚᱸ ᱵᱮᱥ ᱠᱷᱚᱱ ᱵᱮᱥ, ᱛᱮᱦᱮᱧ ᱮᱱᱟᱝ ᱨᱟᱹᱥᱠᱟᱹ ᱜᱮ ᱟᱞᱮ ᱫᱟᱨᱟᱢ ᱡᱚᱠᱷᱚᱱ ᱯᱮ ᱢᱮᱱ ᱠᱮᱜᱼᱟ ᱠᱤ ᱪᱷᱚ ᱥᱟᱛᱴᱤ ᱟᱹᱛᱩ ᱨᱮ ᱢᱟᱹᱡᱷᱤ ᱵᱟᱵᱟ ᱠᱚᱴᱷᱮᱱ ᱱᱮᱦᱚᱨ ᱦᱩᱭ ᱞᱮᱱᱟ ᱠᱤ ᱛᱩᱢᱫᱟᱜ ᱴᱟᱢᱟᱠ ᱟᱹᱜᱩ ᱠᱟᱛᱮ ᱡᱮᱛᱮ ᱦᱚᱲ ᱵᱚᱱ ᱦᱤᱡᱩᱜᱼᱟ᱾ ᱟᱫᱚ ᱢᱤᱫᱴᱤᱡ ᱛᱩᱢᱫᱟᱜ, ᱡᱚᱲᱟ ᱛᱩᱢᱫᱟᱜ ᱟᱨ ᱴᱟᱢᱟᱠ ᱜᱮᱞᱤᱧ ᱧᱮᱞᱮᱜᱼᱟ᱾ ᱚᱱᱟᱛᱮ ᱟᱯᱮ ᱠᱚᱴᱷᱮᱱ ᱟᱹᱞᱤᱧᱟᱜ ᱱᱮᱦᱚᱨ, ᱡᱩᱫᱤ ᱛᱩᱢᱫᱟᱜ ᱴᱟᱢᱟᱠ ᱵᱟᱯᱮ ᱠᱤᱨᱤᱧ ᱫᱟᱲᱮᱭᱟᱜ ᱠᱟᱱᱟ, ᱮᱱᱠᱷᱟᱱ ᱟᱯᱮ ᱠᱤᱨᱤᱧ ᱦᱚᱸ ᱟᱞᱚᱯᱮ ᱠᱤᱨᱤᱧᱟ, ᱞᱮᱠᱤᱱ ᱢᱤᱫᱴᱤᱡ ᱠᱟᱜᱚᱡᱽ, ᱜᱨᱟᱢ ᱥᱚᱵᱷᱟ ᱯᱮᱰ, ᱡᱩᱫᱤ ᱚᱱᱟ ᱦᱚᱸ ᱵᱟᱯᱮ ᱵᱮᱱᱟᱣ ᱫᱟᱲᱮᱭᱟᱜ ᱠᱟᱱᱟ, ᱱᱩᱠᱩ ᱠᱚᱲᱟ ᱠᱚ ᱢᱮᱱᱟᱜ ᱠᱚᱣᱟ, ᱡᱟᱦᱟᱸᱭ ᱠᱚᱲᱟ ᱜᱮ ᱱᱩᱠᱩ ᱢᱮᱛᱟ ᱠᱚᱯᱮ, ᱱᱩᱠᱩ ᱢᱟᱫᱷᱭᱚᱢ ᱛᱮ ᱟᱹᱞᱤᱧ ᱠᱚ ᱞᱟᱹᱭ ᱟᱹᱞᱤᱧ ᱢᱟ, ᱟᱹᱞᱤᱧ ᱚᱱᱟ ᱯᱮᱰ ᱞᱤᱧ ᱵᱮᱱᱟᱣ ᱟᱯᱮᱭᱟ, ᱟᱨ ᱚᱱᱟ ᱯᱮᱰ ᱨᱮ ᱚᱞ ᱦᱚᱸᱞᱤᱧ ᱚᱞ ᱟᱯᱮᱭᱟ ᱪᱮᱫ ᱚᱞ ᱦᱩᱭᱩᱜᱼᱟ, ᱟᱨ ᱚᱱᱟ ᱯᱮᱰ ᱨᱮ ᱥᱤᱨᱤᱯ ᱟᱯᱮ ᱟᱹᱛᱩ ᱨᱤᱱᱤᱡ ᱢᱟᱹᱡᱷᱤ ᱵᱟᱵᱟᱣᱟᱜ ᱥᱟᱭᱤᱱ ᱟᱨ ᱟᱹᱛᱩ ᱦᱚᱲᱟᱜ ᱥᱟᱭᱤᱱ ᱠᱟᱛᱮ ᱟᱯᱮ ᱚᱱᱟ ᱵᱤᱰᱤᱳ ᱤᱫᱤ ᱦᱚᱴᱚᱣᱟᱭ ᱯᱮ᱾ ᱟᱨ 1 ᱦᱩᱭ ᱫᱟᱲᱮᱭᱟᱜᱼᱟ ᱢᱤᱫ ᱥᱚᱯᱛᱟ ᱵᱷᱤᱛᱤᱨ ᱛᱮ, ᱵᱟᱠᱷᱟᱱ ᱢᱤᱫ ᱢᱟᱹᱦᱱᱟᱹ ᱵᱷᱤᱛᱤᱨ ᱛᱮ ᱟᱯᱮᱭᱤᱡ BDO ᱡᱟᱦᱟᱸᱭ ᱯᱨᱚᱠᱷᱚᱸᱰ ᱵᱤᱠᱟᱥ ᱯᱚᱫᱟᱫᱷᱤᱠᱟᱨᱤ ᱢᱮᱱᱟᱭᱟ, ᱱᱚᱝᱠᱟᱱ ᱡᱚᱲᱟ ᱴᱩᱢᱫᱟᱜ ᱦᱚᱸᱭ ᱟᱹᱜᱩ ᱟᱯᱮᱭᱟ ᱟᱨ ᱴᱟᱢᱟᱠ ᱦᱚᱸᱭ ᱟᱹᱜᱩ ᱟᱯᱮᱭᱟ᱾ ᱡᱩᱫᱤ ᱵᱟᱯᱮ ᱠᱤᱨᱤᱧ ᱫᱟᱲᱮᱭᱟᱜ ᱠᱟᱱᱟ ᱟᱹᱛᱩ ᱦᱚᱲ ᱛᱮ, ᱪᱮᱫᱟᱜ ᱠᱤ ᱛᱩᱢᱫᱟᱜ ᱴᱟᱢᱟᱠ ᱵᱟᱝᱠᱷᱟᱱ ᱟᱢᱟᱜ ᱠᱟᱞᱪᱟᱨ ᱞᱟᱠᱪᱟᱨ ᱵᱟᱝ ᱵᱟᱧᱪᱟᱜᱼᱟ᱾ ᱱᱚᱣᱟ ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱟᱵᱚᱣᱟᱜ ᱠᱟᱞᱪᱟᱨ ᱟᱵᱚ ᱵᱚᱱ ᱢᱮᱱᱟ ᱵᱟᱧᱪᱟᱣ ᱟᱵᱚ, ᱟᱹᱰᱤ ᱰᱷᱮᱨ ᱥᱚᱝᱜᱚᱴᱷᱚᱱ NGO ᱦᱚᱲ ᱠᱚᱠᱚ ᱢᱮᱱᱟ ᱵᱟᱧᱪᱟᱣ ᱟᱵᱚ, ᱢᱮᱱᱠᱷᱟᱱ ᱪᱮᱠᱟᱢ ᱵᱟᱧᱪᱟᱣᱟ ᱡᱟᱵ ᱛᱟᱠ ᱟᱢᱟᱜ ᱡᱚᱲᱟ ᱛᱩᱢᱫᱟᱜ ᱵᱟᱭ ᱛᱟᱦᱮᱱᱟ, ᱴᱟᱢᱟᱠ ᱵᱟᱭ ᱛᱟᱦᱮᱱᱟ, ᱪᱚᱲᱪᱚᱲᱤ ᱵᱟᱡᱽ ᱵᱟᱡᱽᱱᱟ ᱵᱟᱭ ᱛᱟᱦᱮᱱᱟ, ᱮᱱᱠᱷᱟᱱ ᱥᱚᱢᱟᱡᱽ ᱨᱮᱱᱟᱜ ᱟᱹᱨᱤᱪᱟᱹᱞᱤ ᱥᱟᱶ ᱥᱟᱶᱛᱮ ᱮᱱᱮᱡ ᱥᱮᱨᱮᱧ ᱵᱟᱢ ᱵᱟᱧᱪᱟᱣ ᱫᱟᱲᱮᱭᱟᱜᱼᱟ᱾ ᱟᱫᱚ ᱱᱚᱣᱟ ᱠᱚᱵᱚᱱ ᱠᱟᱹᱢᱤ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮᱫ ᱜᱮ ᱱᱚᱰᱮ ᱨᱤᱱ ᱥᱟᱱᱟᱢ ᱜᱟᱶᱛᱟ ᱠᱚᱲᱟ ᱠᱚ, ᱚᱱᱟ ᱥᱟᱶᱛᱮ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱢᱟᱹᱱ ᱯᱮᱲᱟ ᱠᱚ, ᱢᱟᱹᱱ ᱢᱟᱹᱪᱤ ᱨᱮ ᱥᱟᱱᱟᱢ ᱫᱩᱲᱩᱵ ᱟᱠᱟᱱ ᱯᱮᱲᱟ ᱠᱚ, ᱢᱩᱠᱷᱤᱭᱟᱹ ᱢᱮᱰᱟᱢ ᱠᱚ, ᱚᱱᱟ ᱥᱟᱶᱛᱮ ᱱᱚᱣᱟ ᱥᱩᱨ ᱥᱟᱰᱜᱮ ᱨᱤᱱ ᱦᱮᱡ ᱥᱮᱴᱮᱨ ᱟᱠᱟᱱ ᱜᱚ ᱵᱟᱵᱟ, ᱜᱚ ᱟᱭᱳ ᱠᱚ, ᱥᱟᱱᱟᱢ ᱠᱚ ᱟᱹᱞᱤᱧ ᱥᱩᱠᱩᱢᱟᱨ ᱥᱚᱨᱮᱱ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱥᱟᱱᱟᱢ ᱠᱚ ᱵᱤᱫᱟᱹᱭ᱾ ᱟᱹᱰᱤ ᱢᱚᱡᱽ ᱠᱟᱛᱷᱟᱭ ᱞᱟᱹᱭ ᱟᱸᱡᱚᱢᱟᱫ ᱵᱚᱱᱟ᱾ ᱥᱤᱠᱪᱷᱟ ᱮᱛᱚᱦᱚᱵ ᱠᱷᱚᱱ ᱢᱩᱪᱟᱹᱫ ᱫᱷᱟᱹᱵᱤᱡ, ᱢᱮᱱ ᱜᱮᱭᱟ ᱠᱚ KG two PG, ᱡᱚᱛᱚ ᱨᱮᱱᱟᱜ ᱠᱟᱛᱷᱟᱭ ᱞᱟᱹᱭᱟᱫ ᱵᱚᱱᱟ᱾ ᱟᱹᱱ ᱟᱹᱨᱤ, ᱠᱟᱹᱱᱩᱱ ᱵᱮᱵᱚᱥᱛᱷᱟ, ᱞᱟᱭ ᱞᱟᱠᱪᱟᱨ, ᱟᱵᱚᱣᱟᱜ ᱥᱟᱶᱛᱟ ᱟᱹᱨᱤ, ᱡᱚᱛᱚ ᱨᱮᱱᱟᱜ ᱠᱟᱛᱷᱟᱭ ᱵᱟᱰᱟᱭ ᱦᱚᱪᱚ ᱠᱮᱫ ᱵᱚᱱᱟ ᱠᱷᱟᱴᱚ ᱥᱚᱢᱚᱭ ᱛᱮ᱾ ᱟᱹᱰᱤ ᱟᱭᱢᱟ ᱫᱟᱢᱟᱱᱟᱜ ᱠᱟᱛᱷᱟᱭ ᱞᱟᱹᱭᱟᱫ ᱵᱚᱱᱟ᱾ ᱚᱱᱟᱛᱮ ᱡᱟᱦᱟᱸ ᱛᱤᱱᱟᱹᱜ ᱜᱮᱵᱚᱱ ᱦᱮᱡ ᱟᱠᱟᱱ ᱮᱱᱮᱡ ᱨᱟᱹᱥᱠᱟᱹ, ᱚᱱᱟ ᱢᱟ ᱦᱩᱭᱩᱜ ᱜᱮᱭᱟ᱾ ᱟᱫᱚ ᱚᱱᱟ ᱥᱟᱶ ᱥᱟᱶᱛᱮ ᱱᱚᱣᱟ ᱠᱚᱦᱚᱸ ᱛᱷᱚᱲᱟ ᱨᱮᱵᱮᱫ ᱠᱟᱛᱮ ᱵᱚᱱ ᱤᱫᱤᱭᱟ᱾ ᱟᱨ ᱫᱟᱭᱟ ᱠᱟᱛᱮ ᱢᱩᱠᱷᱤᱭᱟᱹ ᱥᱚᱢᱟᱪᱟᱨ, ᱛᱤᱦᱤᱧ ᱠᱟᱹᱣᱰᱤᱭᱟ ᱢᱳᱲ ᱥᱮᱫ ᱨᱮ ᱱᱤᱛᱚᱜ ᱜᱮ ᱮᱠᱥᱤᱰᱮᱱᱴ ᱦᱩᱭ ᱠᱟᱱᱟ, ᱚᱱᱟ ᱨᱮ ᱵᱟᱨᱭᱟ ᱦᱚᱲ ᱠᱤᱱ ᱜᱚᱡ ᱩᱛᱟᱹᱨ ᱮᱱᱟ᱾ ᱚᱱᱟᱛᱮ ᱡᱟᱦᱟᱸ ᱛᱤᱱᱟᱹᱜ ᱜᱮ ᱥᱚᱲᱚᱠ ᱟᱲᱮ ᱨᱮ ᱢᱮᱱᱟᱜ ᱯᱮᱭᱟ, ᱫᱟᱭᱟ ᱠᱟᱛᱮ ᱱᱚᱣᱟ ᱴᱟᱺᱰᱤ ᱵᱷᱤᱛᱤᱨ ᱛᱮ ᱵᱚᱞᱚᱜ ᱯᱮ᱾ ᱥᱚᱲᱚᱠ ᱟᱲᱮ ᱨᱮ ᱡᱟᱦᱟᱸ ᱛᱤᱱᱟᱹᱜ ᱜᱮ ᱢᱮᱱᱟᱜ ᱯᱮᱭᱟ, ᱩᱱᱠᱩ ᱚᱸᱰᱮ ᱵᱟᱝ ᱛᱟᱦᱮᱸ ᱠᱟᱛᱮ ᱴᱟᱺᱰᱤ ᱵᱷᱤᱛᱨᱤ ᱛᱮᱯᱮ ᱵᱚᱞᱚᱱᱟ᱾ ᱱᱤᱛᱚᱜ ᱢᱩᱠᱷᱭᱚ ᱥᱚᱢᱟᱪᱟᱨ ᱦᱮᱡ ᱮᱱᱟ, ᱠᱟᱹᱣᱰᱤᱭᱟ ᱢᱳᱲ ᱥᱮᱫ ᱨᱮ ᱵᱟᱨᱭᱟ ᱮᱠᱥᱤᱰᱮᱱᱴ ᱦᱩᱭ ᱮᱱᱟ, ᱮᱠᱥᱤᱰᱮᱱᱴ ᱨᱮ ᱵᱟᱨᱭᱟ ᱫᱚᱠᱤᱱ ᱜᱚᱡ ᱮᱱᱟ᱾ ᱟᱫᱚ ᱚᱱᱟᱛᱮ